ᱰᱟᱹᱱ ᱵᱚᱸᱜᱟ, ᱰᱟᱹᱦᱲᱤ ᱵᱚᱸᱜᱟ, ᱵᱷᱩᱛ ᱪᱩᱲᱤᱱ ᱥᱤᱢᱟᱹ ᱵᱚᱸᱜᱟ, ᱤᱧ ᱫᱚ ᱚᱝ ᱵᱟᱵᱟᱧ ᱚᱝ ᱮᱜᱼᱟ᱾ ᱢᱟᱱᱛᱟᱨ ᱡᱷᱟᱹᱨᱱᱤ ᱛᱤᱧ ᱛᱚᱞ ᱟᱠᱟᱫ ᱯᱮ ᱥᱟᱱᱟᱢ ᱵᱚᱸᱜᱟ ᱵᱩᱨᱩ ᱠᱚᱴᱷᱮᱱ ᱱᱮᱦᱚᱨ, ᱡᱮᱢᱚᱱ ᱡᱟᱦᱟᱸ ᱛᱤᱱᱟᱹᱜ ᱢᱟᱹᱱᱢᱤ ᱠᱚ ᱨᱩᱣᱟᱹᱜ ᱠᱟᱱᱟ, ᱤᱧᱟᱹᱜ ᱚᱝ ᱛᱮᱠᱚ ᱯᱷᱟᱨᱪᱟᱜ ᱢᱟ᱾ ᱵᱷᱩᱥ ᱢᱚᱱᱛᱟᱨ ᱠᱟᱵᱟ ᱠᱩᱵᱩ, ᱨᱩᱣᱟᱹᱜ ᱦᱚᱲ ᱠᱚ ᱵᱮᱥᱚᱜ ᱢᱟ ᱨᱟᱵᱟ ᱨᱩᱵᱩ᱾ No, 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 no. Hello, ᱤᱧ ᱜᱮ ᱚᱝ ᱵᱟᱵᱟᱧ ᱢᱮᱱᱮᱜᱼᱟ᱾ ᱮᱛᱟ ᱪᱮᱫ ᱪᱤᱠᱟᱹᱭᱮᱱᱟ? ᱫᱤᱥᱚᱢ ᱩᱞᱴᱟᱹᱣ ᱮᱱᱟ? ᱦᱮᱞᱳ, ᱪᱮᱫ ᱪᱤᱠᱟᱹᱭᱮᱱᱟ? ᱦᱮᱸ? Oh no! ᱵᱟᱨᱭᱟ ᱡᱟᱸᱜᱟ ᱛᱚᱯᱟᱜ ᱟᱠᱟᱱᱟ? ᱮᱠᱥᱤᱰᱮᱱᱴ ᱛᱮ ᱵᱟᱨᱭᱟ ᱡᱟᱸᱜᱟ ᱛᱚᱯᱟᱜ ᱟᱠᱟᱱᱟ? ᱟᱨᱮ, ᱚᱱᱟ ᱡᱟᱸᱜᱟ ᱞᱟᱜᱮ ᱯᱟᱱᱛᱮ ᱟᱹᱜᱩᱭ ᱯᱮ᱾ ᱞᱟᱜᱮ ᱚᱱᱟ ᱡᱟᱸᱜᱟ ᱯᱟᱱᱛᱮ ᱟᱹᱜᱩᱭ ᱯᱮ ᱟᱨ ᱚᱱᱟ ᱫᱷᱟᱲᱟ ᱥᱟᱞᱟᱜ ᱚᱱᱟ ᱢᱮᱥᱟᱭ ᱯᱮ᱾ ᱟᱨᱮ, ᱞᱟᱜᱮ, ᱞᱟᱜᱮ, ᱞᱟᱜᱮ᱾ ᱪᱮᱫ? ᱚᱱᱟ ᱫᱚ ᱜᱟᱹᱰᱭᱟᱹ ᱫᱟᱜ ᱨᱮ ᱧᱩᱨ ᱟᱠᱟᱱᱟ? ᱤᱭᱟ, ᱚᱞ ᱠᱷᱚᱵᱟ ᱢᱟᱹᱱᱤ! ᱚᱱᱟ ᱜᱟᱹᱰᱭᱟᱹ ᱫᱟᱜ ᱨᱮ ᱚᱱᱟ ᱡᱟᱦᱟᱸ ᱡᱟᱸᱜᱟ ᱧᱩᱨ ᱟᱠᱟᱱᱟ, ᱠᱷᱟᱹᱱᱰᱨᱟᱹ ᱡᱟᱸᱜᱟ, ᱚᱱᱟ ᱞᱟᱜᱮ ᱯᱟᱱᱛᱮ ᱧᱟᱢ ᱟᱹᱜᱩᱭ ᱯᱮ᱾ ᱭᱟ, ᱢᱚᱥᱟᱨᱤ ᱛᱟᱱᱟᱜ ᱤᱫᱤ ᱯᱮ, ᱵᱟᱝᱠᱷᱟᱱ ᱡᱟᱞᱟᱢ ᱛᱟᱱᱟᱜ ᱤᱫᱤ ᱯᱮ᱾ ᱚᱱᱟ ᱡᱟᱸᱜᱟ ᱞᱟᱜᱮ ᱯᱟᱱᱛᱮ ᱧᱟᱢ ᱟᱹᱜᱩ ᱠᱟᱛᱮ ᱚᱱᱟ ᱡᱟᱸᱜᱟ ᱨᱮ ᱵᱷᱤᱲᱟᱹᱣ ᱯᱮ᱾ ᱤᱱᱟᱹ ᱛᱟᱯᱚᱨᱮ ᱤᱧ ᱱᱚᱰᱮ ᱠᱷᱚᱱ ᱦᱟᱸᱜ ᱤᱧ ᱢᱚᱱᱛᱚᱨᱮᱜᱼᱟ, ᱟᱯᱮ ᱚᱸᱰᱮ ᱠᱷᱟᱹᱞᱤ ᱢᱳᱵᱟᱭᱤᱞ ᱫᱚᱦᱚᱣᱟᱜ ᱯᱮ᱾ ᱚᱱᱟ ᱡᱟᱦᱟᱸ ᱠᱷᱟᱹᱱᱰᱨᱟᱹ ᱨᱮ ᱡᱟᱸᱜᱟ ᱡᱟᱦᱟᱸ ᱯᱮ ᱡᱚᱭᱮᱱᱴ ᱮᱜᱼᱟ, ᱚᱱᱟ ᱡᱟᱸᱜᱟ ᱨᱮ ᱢᱳᱵᱟᱭᱤᱞ ᱫᱚᱦᱚᱣᱟᱜ ᱯᱮ᱾ ᱚᱱᱟ ᱡᱟᱸᱜᱟ ᱨᱮ ᱢᱳᱵᱟᱭᱤᱞ ᱫᱚᱦᱚᱣᱟᱜ ᱯᱮ, ᱤᱧ ᱱᱚᱰᱮ ᱠᱷᱚᱱᱤᱧ ᱢᱟᱱᱛᱟᱨᱮᱜᱼᱟ, ᱟᱡ ᱛᱮᱜᱮ 2 ᱢᱤᱱᱤᱴ ᱨᱮ ᱵᱮᱥᱚᱜᱼᱟᱭ᱾ ᱵᱟᱠᱷᱟᱱ 1 ᱢᱤᱱᱤᱴ, 1 ᱢᱤᱱᱤᱴ, 2 ᱢᱤᱱᱤᱴ ᱫᱚ ᱵᱟᱝ, ᱩᱱᱟᱹᱜ ᱠᱚᱥᱴᱚ ᱵᱟᱹᱧ ᱮᱢ ᱫᱟᱲᱮᱭᱟᱭᱟ ᱱᱩᱭ ᱢᱟᱹᱱᱢᱤ᱾ 1 ᱢᱤᱱᱤᱴ ᱨᱤᱧ ᱵᱮᱥᱮᱭᱟ, 1 ᱢᱤᱱᱤᱴ ᱨᱤᱧ ᱵᱮᱥᱮᱭᱟ, ᱞᱟᱜᱮ ᱯᱟᱱᱛᱮ ᱧᱟᱢ ᱟᱹᱜᱩᱭ ᱯᱮ᱾ ᱟᱪᱪᱷᱟ, ᱴᱷᱤᱠ ᱜᱮᱭᱟ, ᱫᱩ ᱢᱟᱲᱟᱝ ᱯᱟᱱᱛᱮ ᱧᱟᱢ ᱟᱹᱜᱩᱭ ᱯᱮ, ᱤᱱᱟᱹ ᱯᱚᱨᱮ ᱫᱩᱦᱲᱟᱹ ᱠᱚᱞ ᱯᱮ, ᱦᱩᱭᱱᱟ ᱥᱮ? ᱤᱧ ᱠᱟᱹᱴᱤᱡ ᱵᱤᱡᱤ ᱨᱮ ᱢᱤᱱᱟᱹᱧᱟ, ᱤᱧ ᱛᱚᱯᱚᱥᱭᱟ ᱨᱮ ᱱᱤᱛᱤᱧ ᱫᱩᱲᱩᱵ ᱟᱠᱟᱱᱟ᱾ ᱴᱷᱤᱠ ᱜᱮᱭᱟ, ᱫᱚᱦᱚᱭᱮᱫ ᱟᱹᱧ᱾ ᱦᱮᱸ, ᱰᱟᱹᱱ ᱵᱚᱸᱜᱟ, ᱰᱟᱹᱦᱲᱤ ᱵᱚᱸᱜᱟ, ᱵᱷᱩᱛ ᱪᱩᱲᱤᱱ ᱥᱤᱢᱟᱹ ᱵᱚᱸᱜᱟ, ᱱᱩᱭ ᱚᱝ ᱵᱟᱵᱟ ᱫᱚ ᱠᱟᱹᱴᱤᱡ ᱥᱟᱱᱛᱤ ᱨᱮ ᱫᱩᱲᱩᱵ ᱦᱚᱪᱚᱭ ᱯᱮ᱾ ᱦᱟᱯᱮ ᱠᱚᱣᱟᱜ ᱠᱩᱨᱩᱢᱩᱴᱩ ᱛᱮᱜᱮ ᱩᱱᱠᱩ ᱥᱟᱱᱟᱢ ᱢᱟᱹᱱᱢᱤ, ᱫᱤᱥᱚᱢ ᱨᱤᱱ ᱥᱟᱱᱟᱢ ᱢᱟᱹᱱᱢᱤ ᱡᱮᱢᱚᱱ ᱥᱩᱠ ᱨᱮ, ᱥᱟᱱᱛᱤ ᱨᱮ, ᱵᱷᱟᱹᱞᱟᱹᱭ ᱨᱮᱜᱮ ᱫᱚᱦᱚ ᱠᱟᱠᱚ ᱯᱮ᱾ ᱦᱮᱸ? ᱭᱟ, ᱯᱷᱳᱱ ᱟᱨ ᱦᱚᱸ ᱦᱮᱡ ᱮᱱᱟ᱾ ᱩᱯᱷ, ᱩᱯᱷ᱾ ᱦᱮᱞᱳ, ᱤᱧ ᱫᱚ ᱚᱝ ᱵᱟᱵᱟᱧ ᱢᱮᱱᱮᱜᱼᱟ᱾ ᱪᱮᱫ ᱪᱤᱠᱟᱹᱭᱮᱱᱟ? ᱦᱟᱹᱛᱤ ᱞᱮᱵᱮᱫ ᱛᱮ ᱞᱟᱡ ᱯᱩᱴᱷᱩᱡ ᱟᱠᱟᱱᱟ? ᱱᱚᱣᱟ ᱜᱷᱚᱴᱚᱱᱟ ᱫᱚ ᱚᱠᱟ ᱨᱮᱱᱟᱜ ᱠᱟᱱᱟ, ᱞᱟᱹᱭ ᱯᱮᱥᱮ? ᱴᱷᱟᱹᱠᱨᱟᱹᱱ ᱵᱩᱨᱩ? ᱴᱷᱟᱹᱠᱨᱟᱹᱱ ᱵᱩᱨᱩ ᱨᱮᱢᱟ ᱢᱟᱨᱟᱝ ᱵᱚᱸᱜᱟ ᱢᱮᱱᱟᱭᱟ, ᱢᱟᱨᱟᱝ ᱵᱩᱨᱩᱭ ᱫᱩᱲᱩᱵ ᱟᱠᱟᱱᱟ᱾ ᱮᱱᱛᱮ ᱨᱮᱦᱚᱸ ᱚᱱᱟ ᱵᱩᱨᱩ ᱨᱮ ᱥᱟᱠᱟᱢ ᱦᱮᱡ ᱵᱩᱰᱷᱤ ᱠᱚ ᱞᱮᱵᱮᱫ ᱟᱠᱟᱫᱮᱭᱟ, ᱞᱟᱡ ᱛᱟᱭ ᱯᱩᱴᱷᱩᱡ ᱟᱠᱟᱱᱟ᱾ ᱭᱟ, ᱚᱱᱟ ᱞᱟᱡ ᱫᱚ ᱞᱟᱡ ᱥᱟᱞᱟᱜ ᱢᱮᱥᱟ ᱨᱮ ᱢᱮᱱᱟᱜᱼᱟ ᱥᱮ ᱚᱱᱟ ᱫᱚ ᱵᱚᱜᱚᱡ ᱪᱟᱵᱟ ᱟᱠᱟᱱᱟ ᱵᱷᱟᱞᱟ? ᱪᱮᱫ ᱪᱤᱠᱟᱹᱭᱮᱱᱟ? ᱵᱚᱜᱚᱡ ᱠᱟᱛᱮ ᱚᱱᱟ ᱫᱚ ᱪᱷᱤᱢ ᱪᱷᱤᱛᱤᱨ ᱟᱠᱟᱱᱟ᱾ ᱭᱟ, ᱜᱩᱵᱨᱤ ᱠᱚᱫᱚ ᱯᱮ ᱚᱠᱟ ᱠᱮᱜᱼᱟ? ᱜᱩᱵᱨᱤ ᱠᱚᱫᱚ ᱯᱟᱥᱱᱟᱣ ᱪᱟᱵᱟ ᱟᱠᱟᱱᱟ᱾ ᱭᱟ, ᱚᱱᱟ ᱥᱟᱱᱟᱢ ᱜᱩᱵᱨᱤ ᱟᱹᱜᱩ ᱠᱟᱛᱮ ᱞᱟᱡ ᱨᱮ ᱥᱟᱢᱵᱟᱣ ᱯᱮ᱾ ᱟᱨ ᱚᱱᱟ ᱞᱟᱡ ᱛᱮ ᱛᱤᱱᱟᱹᱜ ᱜᱟᱱ ᱚᱱᱟ ᱯᱚᱪᱚᱨ ᱟᱠᱟᱱᱟ, ᱚᱱᱟ ᱠᱚ ᱡᱚᱛᱚ ᱦᱟᱞᱟᱝ ᱟᱹᱜᱩᱭ ᱯᱮ᱾ ᱟᱨ ᱦᱟᱞᱟᱝ ᱟᱹᱜᱩ ᱠᱟᱛᱮ ᱚᱱᱟ ᱫᱚ, ᱟᱪᱪᱷᱟ, ᱯᱷᱮᱵᱤᱠᱩᱞ ᱡᱚᱴᱷᱟ ᱢᱮᱱᱟᱜᱼᱟ? ᱯᱷᱮᱵᱤᱠᱩᱞ ᱡᱚᱴᱷᱟ ᱢᱮᱱᱟᱜᱼᱟ ᱥᱮ ᱵᱟᱝ? ᱟᱪᱪᱷᱟ, ᱢᱤᱫᱴᱟᱝ ᱠᱟᱹᱢᱤ ᱯᱮ, ᱢᱩᱱᱜᱟᱹ ᱞᱚᱲᱮ ᱢᱮᱱᱟᱜᱼᱟ? ᱢᱩᱱᱜᱟᱹ ᱞᱚᱲᱮ, ᱢᱩᱱᱜᱟᱹ ᱞᱚᱲᱮ᱾ ᱦᱚᱸ, ᱦᱚᱸ, ᱦᱚᱸ᱾ ᱟᱪᱪᱷᱟ, ᱚᱱᱟ ᱢᱩᱱᱜᱟᱹ ᱞᱚᱲᱮ ᱟᱹᱜᱩ ᱠᱟᱛᱮ ᱟᱡᱟᱜ ᱞᱟᱡ ᱨᱮ ᱪᱩᱰᱨᱩᱡ ᱟᱭ ᱯᱮ ᱱᱟᱦᱟᱜ᱾ ᱚᱱᱟ ᱠᱚ ᱡᱚᱛᱚ ᱢᱤᱫ ᱴᱷᱮᱱ ᱟᱹᱜᱩ ᱠᱟᱛᱮ, ᱡᱩᱣᱮᱴ ᱞᱮᱠᱟ ᱢᱤᱫ ᱴᱷᱮᱱ ᱠᱷᱚᱸᱡᱟ ᱠᱟᱛᱮ, ᱚᱱᱟ ᱢᱩᱱᱜᱟᱹ ᱞᱚᱲᱮ ᱚᱸᱰᱮ ᱪᱩᱰᱨᱩᱡᱟᱜ ᱯᱮ᱾ ᱟᱨ ᱤᱱᱟᱹ ᱯᱚᱨᱮ ᱤᱧᱟᱹᱜ ᱱᱚᱣᱟ ᱢᱳᱵᱟᱭᱤᱞ ᱛᱮ ᱱᱟᱦᱟᱜ ᱤᱧ ᱚᱝᱮᱜᱼᱟ᱾ ᱟᱯᱮ ᱠᱷᱟᱹᱞᱤ ᱚᱸᱰᱮ ᱟᱯᱮᱭᱟᱜ ᱢᱳᱵᱟᱭᱤᱞ ᱡᱟᱦᱟᱸ ᱛᱮ ᱱᱟᱦᱟᱜ ᱱᱚᱣᱟ ᱯᱷᱳᱱ ᱠᱚᱱᱮᱠᱴ ᱟᱠᱟᱱᱟ, ᱚᱱᱟ ᱢᱳᱵᱟᱭᱤᱞ ᱚᱸᱰᱮ ᱯᱮ ᱫᱚᱦᱚᱭᱟ᱾ ᱟᱨ ᱤᱱᱟᱹ ᱯᱚᱨᱮ ᱥᱤᱞᱟᱹᱭᱟᱜ ᱯᱮ, ᱥᱤᱞᱟᱹᱭᱟᱜ ᱯᱮ, ᱠᱷᱟᱱᱛᱟ ᱨᱚᱜ ᱥᱩᱛᱟᱹᱢ ᱛᱮ ᱥᱤᱞᱟᱹᱭ ᱯᱮ᱾ ᱡᱩᱫᱤ ᱠᱷᱟᱱᱛᱟ ᱨᱚᱜ ᱥᱩᱛᱟᱹᱢ ᱨᱮ ᱠᱤᱨᱤᱧ ᱨᱮᱱᱟᱜ ᱯᱩᱭᱥᱟᱹ ᱵᱟᱹᱪᱩᱜᱼᱟ, ᱛᱚᱵᱮ ᱵᱚᱥᱛᱟ ᱵᱟᱵᱮᱨ ᱛᱮ ᱨᱮᱦᱚᱸ ᱜᱟᱱᱚᱜ ᱜᱮᱭᱟ᱾ ᱱᱚᱝᱠᱟ ᱜᱮ ᱡᱟᱹᱲᱤ ᱵᱚᱥᱛᱟ ᱨᱮᱦᱚᱸ, ᱯᱞᱟᱥᱴᱤᱠ ᱵᱚᱥᱛᱟ ᱨᱮᱦᱚᱸ ᱜᱟᱱᱚᱜ ᱜᱮᱭᱟ ᱱᱟᱦᱟᱜ᱾ ᱦᱚᱸ, ᱦᱚᱸ, ᱦᱚᱸ᱾ ᱪᱮᱫ ᱪᱤᱠᱟᱹᱭᱮᱱᱟ? ᱢᱳᱵᱟᱭᱤᱞ ᱵᱷᱤᱛᱤᱨ ᱨᱮ ᱛᱟᱦᱮᱱᱟ? ᱦᱮᱸ ᱥᱟᱞᱟ! ᱚᱞᱠᱷᱚᱵᱟ ᱢᱟᱹᱱᱢᱤ, ᱢᱩᱨᱩᱠ ᱢᱟᱹᱱᱢᱤ, ᱱᱚᱝᱠᱟ ᱛᱮᱢᱟ ᱟᱯᱮ ᱯᱮ ᱜᱚᱡ ᱦᱚᱪᱚᱭᱟ᱾ ᱭᱟ, ᱚᱱᱟ ᱢᱳᱵᱟᱭᱤᱞ ᱜᱮ ᱥᱮ ᱵᱷᱤᱛᱤᱨ ᱨᱮ ᱛᱟᱦᱮᱱᱟ᱾ ᱭᱟ, ᱚᱱᱟ ᱫᱚ 1 ᱢᱤᱱᱤᱴ ᱵᱷᱤᱛᱤᱨ ᱨᱮ ᱵᱮᱥ ᱞᱮᱱᱠᱷᱟᱱ ᱚᱱᱟ ᱫᱚ ᱤᱡ ᱚᱰᱚᱠᱟᱱ᱾ ᱭᱟ, ᱚᱱᱟ ᱤᱡ ᱫᱚ ᱪᱮᱫᱟᱜ ᱟᱯᱮ ᱫᱚᱯᱮ ᱦᱤᱨᱠᱷᱟᱹ ᱟᱠᱟᱱᱟ ᱢᱟᱥᱮ? ᱟᱯᱮ ᱫᱚ ᱢᱟᱹᱱᱢᱤᱭᱟᱜ ᱡᱤᱵᱚᱱ ᱫᱚᱨᱠᱟᱨ ᱥᱮ ᱚᱱᱟ ᱤᱡ ᱜᱮ ᱟᱯᱮᱭᱟᱜ ᱥᱚ ᱫᱚᱨᱠᱟᱨ? ᱭᱟ, ᱚᱱᱟ ᱫᱚ ᱜᱟᱰᱟ ᱫᱟᱜ ᱨᱮ ᱵᱟᱯᱮ ᱟᱹᱨᱩᱵᱟ ᱥᱮ ᱢᱳᱵᱟᱭᱤᱞ ᱫᱚ? ᱟᱹᱨᱩᱵ ᱯᱮ, ᱟᱹᱨᱩᱵ ᱯᱮ, ᱟᱹᱨᱩᱵ ᱯᱮ᱾ ᱦᱚᱸ, ᱴᱷᱤᱠ ᱜᱮᱭᱟ᱾ Oh no! ᱮ ᱵᱟᱵᱟ, ᱵᱟᱵᱟ, ᱮ ᱵᱟᱵᱟ, ᱚᱝ ᱵᱟᱵᱟ, ᱚᱝ᱾ ᱰᱟᱹᱱ ᱵᱚᱸᱜᱟ, ᱰᱟᱹᱦᱲᱤ ᱵᱚᱸᱜᱟ, ᱵᱷᱩᱛ ᱪᱩᱲᱤᱱ ᱥᱤᱢᱟᱹ ᱵᱚᱸᱜᱟ᱾ ᱵᱷᱩᱥ ᱢᱚᱱᱛᱮᱨ ᱠᱟᱵᱟ ᱠᱩᱵᱩ, ᱥᱟᱱᱟᱢ ᱢᱟᱹᱱᱢᱤ ᱵᱮᱨᱮᱫ ᱨᱩᱣᱟᱹᱲ ᱠᱚᱯᱮ ᱨᱟᱵᱟᱭ ᱨᱩᱵᱩ᱾ ᱪᱮᱫ ᱪᱤᱠᱟ ᱟᱠᱟᱱᱟ ᱟᱢᱟᱜ? ᱵᱟᱵᱟ, ᱵᱟᱵᱟ, ᱚᱝ ᱵᱟᱵᱟ, ᱚᱝ ᱵᱟᱵᱟ᱾ ᱟᱹᱰᱤ ᱢᱟᱨᱟᱝ ᱮᱴᱠᱮᱴᱚᱬᱮ ᱨᱤᱧ ᱯᱟᱲᱟᱣ ᱟᱠᱟᱱᱟ᱾ ᱪᱮᱫ ᱞᱮᱠᱟᱱ ᱮᱴᱠᱮᱴᱚᱬᱮ ᱠᱟᱱᱟ ᱵᱟᱴᱟ? ᱤᱧ ᱵᱟᱹᱦᱩ, ᱤᱧ ᱵᱟᱹᱦᱩ ᱵᱚᱦᱚᱜ ᱦᱟᱹᱥᱩᱭ ᱠᱟᱱᱟ᱾ ᱟᱢ ᱵᱟᱹᱦᱩ ᱵᱚᱦᱚᱜ ᱦᱟᱹᱥᱩᱭ ᱠᱟᱱᱟ? ᱵᱚᱦᱚᱜ ᱫᱚ 1 ᱢᱤᱱᱤᱴ ᱦᱟᱹᱥᱩᱭ ᱠᱟᱱᱟ᱾ ᱛᱟᱨᱯᱚᱨᱮ ᱫᱚ ᱵᱮᱥ ᱨᱩᱣᱟᱹᱲᱚᱜ ᱠᱟᱱᱟ? ᱵᱟᱝᱟ, ᱫᱮᱭᱟ᱾ ᱛᱟᱨᱯᱚᱨᱮ ᱫᱚ ᱫᱮᱭᱟ ᱥᱮᱱ ᱟᱬᱜᱚᱱ ᱠᱟᱱᱟ? ᱦᱳᱭ, ᱫᱮᱭᱟ ᱛᱟᱭᱚᱢ ᱫᱚ, ᱫᱮᱭᱟ ᱫᱚ 30 ᱥᱮᱠᱮᱱᱰ ᱦᱟᱹᱥᱩᱭ ᱠᱟᱱᱟ᱾ ᱵᱚᱦᱚᱜ 1 ᱢᱤᱱᱤᱴ, ᱫᱮᱭᱟ 30 ᱥᱮᱠᱮᱱᱰ᱾ ᱞᱟᱡ ᱦᱩᱭᱩᱜ ᱠᱟᱱᱟ, ᱚᱱᱟ ᱦᱩᱭᱩᱜ ᱠᱟᱱᱟ 50 ᱥᱮᱠᱮᱱᱰ᱾ 50 ᱥᱮᱠᱮᱱᱰ᱾ ᱦᱳᱭ, ᱟᱨ ᱱᱚᱜᱼᱚ ᱱᱟ ᱛᱟᱞᱠᱷᱟ, ᱱᱚᱣᱟ ᱛᱟᱞᱠᱷᱟ, ᱱᱚᱣᱟ ᱛᱟᱞᱠᱷᱟ ᱫᱚ 10 ᱥᱮᱠᱮᱱᱰ ᱦᱟᱹᱥᱩᱭ ᱠᱟᱱᱟ᱾ ᱤᱱᱟᱹ ᱯᱚᱨᱮ ᱢᱩᱪᱟᱹᱫ ᱨᱮ ᱱᱚᱣᱟ ᱛᱤ ᱨᱟᱢᱟ ᱦᱟᱹᱥᱩᱭ ᱠᱟᱱᱟ, ᱚᱱᱟ ᱫᱚ 5 ᱥᱮᱠᱮᱱᱰ ᱠᱟᱛᱮ᱾ 5 ᱥᱮᱠᱮᱱᱰ ᱠᱟᱛᱮ᱾ ᱦᱳᱭ᱾ ᱢᱤᱫᱴᱟᱝ ᱠᱟᱹᱴᱩᱵ ᱨᱮᱱᱟᱜ ᱨᱟᱢᱟ 5 ᱥᱮᱠᱮᱱᱰ ᱠᱟᱛᱮ ᱦᱟᱹᱥᱩᱭ ᱠᱟᱱᱟ᱾ 5 ᱥᱮᱠᱮᱱᱰ᱾ ᱟᱨᱦᱚᱸ ᱢᱤᱢᱤᱫ ᱫᱷᱟᱣ ᱫᱚ ᱱᱚᱣᱟ ᱢᱮᱫ ᱩᱵ ᱦᱟᱹᱥᱩᱭ ᱠᱟᱱᱟ, ᱢᱮᱫ ᱩᱵ᱾ ᱢᱮᱫ ᱩᱵ, ᱢᱮᱫ ᱵᱟᱝ ᱦᱟᱹᱥᱩᱭ ᱠᱟᱱᱟ? ᱢᱮᱫ ᱫᱚ ᱵᱟᱝ, ᱩᱵ ᱛᱮᱫ ᱦᱟᱹᱥᱩᱭ ᱠᱟᱱᱟ ᱟᱹᱰᱤ ᱡᱳᱨ᱾ ᱪᱮᱫ ᱠᱟᱹᱴᱤᱡ ᱪᱤᱠᱟᱹ ᱦᱩᱭᱩᱜᱼᱟ? ᱪᱩᱞᱩᱝ ᱵᱚᱸᱜᱟ ᱵᱩᱨᱩ ᱠᱚ ᱠᱩᱞᱤ ᱧᱚᱜ ᱦᱩᱭᱩᱜᱼᱟ᱾ ᱠᱩᱞᱤ ᱦᱩᱭᱩᱜᱼᱟ᱾ ᱠᱩᱞᱤ ᱧᱚᱜ ᱦᱩᱭᱩᱜᱼᱟ᱾ ᱚᱠᱟ ᱦᱮᱱᱟᱜ ᱠᱚᱛᱮ ᱱᱚᱰᱮ? ᱟᱨᱮ, ᱱᱚᱰᱮ ᱫᱚ ᱡᱚᱛᱚ ᱵᱚᱸᱜᱟ ᱵᱩᱨᱩ ᱤᱧ ᱥᱟᱶ ᱨᱮ ᱢᱮᱱᱟᱜ ᱟᱠᱟᱫ ᱠᱚᱣᱟ᱾ ᱦᱮᱱᱟᱜ ᱠᱚᱣᱟ? ᱵᱟᱢ ᱧᱮᱞᱮᱭᱟ? ᱱᱚᱣᱟ ᱠᱮᱢᱨᱟᱢ ᱧᱮᱞᱮᱭᱟ? ᱦᱳᱭ, ᱱᱚᱣᱟ ᱠᱚᱫᱚ ᱪᱮᱫ ᱱᱚᱣᱟ ᱛᱟᱹᱠᱤᱡ ᱦᱮᱡ ᱮᱱᱟ? ᱪᱮᱫ ᱠᱟᱱᱟ ᱱᱚᱣᱟ ᱠᱚᱫᱚ? ᱠᱮᱢᱨᱟ, ᱢᱳᱵᱟᱭᱤᱞ, ᱟᱨᱦᱚᱸ ᱱᱚᱰᱮ ᱞᱟᱭᱤᱴ, ᱪᱮᱫ ᱠᱟᱱᱟ? ᱟᱸᱡᱚᱢ ᱢᱮ ᱵᱮᱴᱟ᱾ ᱦᱮᱸ᱾ ᱱᱚᱣᱟ ᱠᱮᱢᱨᱟ ᱫᱚ ᱦᱩᱭᱩᱜ ᱠᱟᱱᱟ ᱟᱵᱚ ᱫᱤᱥᱚᱢ ᱵᱟᱦᱨᱮ᱾ ᱫᱤᱥᱚᱢ ᱵᱟᱦᱨᱮ? ᱫᱤᱥᱚᱢ ᱵᱟᱦᱨᱮ ᱨᱮ ᱡᱟᱦᱟᱸ ᱛᱤᱱᱟᱹᱜ ᱢᱟᱹᱱᱢᱤ ᱠᱚ ᱨᱩᱣᱟᱹᱜ ᱠᱟᱱᱟ, ᱩᱱᱠᱩ ᱠᱚ ᱧᱮᱧᱮᱞ ᱠᱟᱱᱟ? ᱩᱱᱠᱩ ᱱᱚᱣᱟ ᱵᱷᱤᱰᱤᱭᱳ ᱢᱟᱫᱽᱫᱷᱚᱢ ᱛᱮ, ᱩᱱᱠᱩ ᱤᱧᱟᱹᱜ ᱚᱝ ᱛᱮ, ᱩᱱᱠᱩ ᱤᱧᱟᱹᱜ ᱚᱝ ᱛᱮ ᱥᱟᱱᱟᱢ ᱢᱟᱹᱱᱢᱤᱧ ᱵᱟᱧᱪᱟᱣ ᱨᱩᱣᱟᱹᱲ᱾ ᱱᱚᱣᱟ ᱫᱚ ᱞᱟᱭᱤᱵᱷ ᱪᱟᱹᱞᱩ ᱟᱠᱟᱱᱟ? ᱱᱚᱣᱟ ᱠᱮᱢᱨᱟ ᱛᱮ ᱟᱠᱚᱣᱟᱜ ᱡᱤᱣᱤ ᱥᱟᱶ ᱤᱧᱟᱹᱜ ᱱᱚᱣᱟ ᱢᱟᱱᱛᱟᱨ ᱫᱟᱲᱮ ᱠᱷᱚᱸᱡᱟ ᱢᱮᱱᱟᱜᱼᱟ ᱵᱮᱴᱟ᱾ ᱟᱪᱪᱷᱟ, ᱡᱷᱚᱛᱚ ᱦᱚᱲ ᱛᱚᱵᱮ ᱱᱤᱛ ᱟᱨᱮ, ᱱᱚᱣᱟ ᱢᱳᱵᱟᱭᱤᱞ, ᱱᱚᱣᱟ ᱢᱳᱵᱟᱭᱤᱞ ᱮᱢ ᱧᱮᱞᱮᱭᱟ? ᱱᱚᱣᱟ ᱢᱳᱵᱟᱭᱤᱞ ᱫᱚ ᱟᱵᱚ ᱱᱚᱣᱟ ᱵᱷᱟᱨᱚᱛ ᱫᱤᱥᱚᱢ ᱵᱷᱤᱛᱤᱨ ᱨᱮ ᱡᱟᱦᱟᱸ ᱛᱤᱱᱟᱹᱜ ᱢᱟᱹᱱᱢᱤ ᱜᱮ ᱱᱚᱰᱮ ᱨᱩᱣᱟᱹ ᱨᱟᱵᱟᱝ ᱨᱮᱠᱚ ᱧᱩᱨᱩᱜᱼᱟ, ᱩᱱᱠᱩ ᱤᱧ ᱱᱚᱰᱮ ᱠᱷᱚᱱ ᱜᱮ ᱚᱝ ᱛᱤᱧ ᱵᱮᱥᱮᱫ ᱠᱚᱣᱟ᱾ ᱦᱮᱸ, ᱡᱷᱚᱛᱚ ᱦᱚᱲ ᱱᱤᱛᱚᱜ ᱠᱚ ᱧᱮᱞ ᱧᱟᱢ ᱫᱟᱲᱮᱭᱟᱵᱤᱱ ᱠᱟᱱᱟ᱾ ᱡᱚᱛᱚ ᱠᱚ ᱧᱮᱞ ᱧᱟᱢ ᱫᱟᱲᱮᱭᱟᱹᱧ ᱠᱟᱱᱟ ᱵᱮᱴᱟ᱾ ᱦᱮᱸ, ᱪᱮᱫ ᱵᱤᱱ ᱪᱤᱠᱟᱹᱭᱟ ᱡᱷᱚᱛᱚ ᱠᱚ ᱧᱮᱞ ᱧᱟᱢ᱾ ᱡᱚᱛᱚ ᱠᱚ ᱧᱮᱞ ᱧᱟᱢ ᱫᱟᱲᱮᱭᱟᱹᱧ ᱠᱟᱱᱟ᱾ ᱤᱥ, ᱤᱧ ᱦᱚᱸᱠᱚ ᱧᱮᱞ ᱧᱟᱢᱤᱧ ᱠᱟᱱᱟ᱾ ᱟᱹᱵᱤᱱ ᱡᱚᱠᱷᱚᱱ ᱱᱚᱣᱟ ᱤᱧᱟᱹᱜ ᱢᱚᱱᱰᱚᱯ ᱵᱷᱤᱛᱨᱤ ᱛᱮᱵᱤᱱ ᱵᱚᱞᱚ ᱟᱠᱟᱱᱟ ᱢᱟᱹᱱᱤ ᱫᱚ, ᱟᱹᱵᱤᱱ ᱫᱚ ᱱᱤᱦᱟᱹᱛᱤ ᱠᱚ ᱧᱮᱞ ᱧᱟᱢᱮᱫ ᱵᱤᱱᱟ᱾ ᱱᱟᱹᱠᱤᱡ ᱦᱮᱱᱟᱜ, ᱱᱟᱹᱠᱤᱡ ᱠᱟᱹᱴᱤᱡ ᱩᱵ ᱤᱧ ᱱᱟᱹᱠᱤᱡ ᱧᱚᱜ ᱠᱚᱣᱟ᱾ ᱮᱭ ᱵᱮᱴᱟ, ᱱᱚᱣᱟ ᱫᱚ ᱠᱷᱟᱨᱟᱯ ᱮᱢ ᱞᱟᱹᱭᱮᱫᱼᱟ ᱵᱮᱴᱟ᱾ ᱱᱚᱰᱮ ᱫᱚ ᱵᱚᱸᱜᱟ ᱵᱩᱨᱩᱣᱟᱜ ᱛᱷᱟᱱ ᱠᱟᱱᱟ᱾ ᱟᱫᱚ ᱱᱚᱰᱮ ᱫᱚ ᱥᱴᱟᱭᱤᱞ ᱨᱮᱱᱟᱜ ᱫᱚ ᱵᱟᱹᱱᱩᱜᱼᱟ᱾ ᱟᱫᱚ ᱧᱮᱧᱮᱞ ᱠᱟᱱ ᱫᱚᱠᱚ ᱞᱟᱹᱭᱟ ᱠᱚ ᱢᱤᱫᱴᱟᱝ ᱟᱹᱰᱤ ᱡᱚᱸᱫᱽᱨᱟ ᱦᱚᱲᱮ ᱦᱮᱡ ᱟᱠᱟᱱᱟ᱾ ᱧᱮᱧᱮᱞ ᱠᱟᱹᱴᱤᱡ ᱪᱚᱥᱢᱟ ᱠᱚ ᱞᱟᱜᱟᱣ ᱠᱟᱛᱮ ᱤᱧ ᱛᱤᱸᱜᱩ ᱠᱚᱜᱼᱟ᱾ ᱵᱟᱝᱟ, ᱵᱟᱝᱟ᱾ ᱦᱮᱸ? ᱱᱚᱰᱮ ᱫᱚ ᱪᱮᱨᱦᱟ ᱥᱟᱞᱟᱜ ᱫᱚ ᱵᱟᱭ ᱢᱚᱛᱞᱚᱵᱚᱜᱼᱟ᱾ ᱪᱮᱨᱦᱟ ᱫᱚ ᱵᱟᱝ᱾ ᱱᱚᱰᱮ ᱫᱚ ᱪᱮᱨᱦᱟ ᱥᱟᱞᱟᱜ ᱫᱚ ᱵᱟᱭ ᱢᱚᱛᱞᱚᱵᱚᱜᱼᱟ᱾ ᱱᱚᱰᱮ ᱫᱚ ᱠᱷᱟᱹᱞᱤ ᱢᱤᱫᱴᱟᱝ ᱠᱟᱛᱷᱟ ᱜᱮ ᱢᱚᱛᱞᱚᱵᱚᱜᱼᱟ᱾ ᱫᱩᱠ ᱵᱤᱯᱚᱫ ᱨᱮ ᱡᱟᱦᱟᱸᱭ ᱢᱟᱹᱱᱢᱤ ᱯᱟᱲᱟᱣ ᱟᱠᱟᱱᱟᱭ, ᱩᱱᱤ ᱫᱚ ᱱᱩᱠᱩ ᱵᱚᱸᱜᱟ ᱵᱩᱨᱩᱣᱟᱜ ᱛᱷᱩᱢ ᱛᱮ ᱵᱮᱥ ᱨᱩᱣᱟᱹᱲᱚᱜᱼᱟ ᱠᱚ, ᱠᱷᱟᱹᱞᱤ ᱤᱱᱟᱹ ᱠᱟᱛᱷᱟ ᱜᱮ᱾ ᱡᱚᱦᱟᱨ ᱜᱮ ᱥᱟᱱᱟᱢ ᱠᱚ, ᱡᱚᱦᱟᱨ ᱜᱮ, ᱡᱚᱦᱟᱨ ᱜᱮ ᱥᱟᱱᱟᱢ ᱠᱚ᱾ ᱤᱧᱤᱧ ᱦᱮᱡ ᱟᱠᱟᱱᱟ ᱱᱩᱭ ᱵᱟᱵᱟ ᱴᱷᱮᱡ ᱠᱟᱹᱴᱤᱡ, ᱟᱫᱚ ᱱᱟᱹᱠᱤᱡ ᱫᱚ ᱦᱮᱱᱟᱜ ᱜᱮᱛᱤᱧᱟ, ᱵᱟᱹᱧ ᱱᱟᱹᱠᱤᱡ ᱟᱠᱟᱱᱟ᱾ ᱤᱧ ᱫᱚ ᱦᱮᱱᱟᱜ ᱜᱮᱛᱤᱧᱟ, ᱨᱮᱸᱜᱮᱡ ᱦᱚᱲ ᱫᱚ ᱵᱟᱝᱟ, ᱵᱮᱥ ᱧᱚᱜ ᱜᱤᱭᱟᱹᱧ᱾ ᱟᱨᱦᱚᱸ ᱵᱮᱥ ᱵᱮᱥ ᱫᱚᱛᱚ ᱦᱚᱸ ᱦᱮᱱᱟᱜ ᱛᱤᱧᱟ᱾ ᱟᱫᱚ ᱮᱴᱠᱮᱴᱚᱬᱮ ᱨᱤᱧ ᱧᱩᱨ ᱟᱠᱟᱱ ᱠᱷᱟᱹᱛᱤᱨ ᱴᱟᱴᱠᱟ ᱜᱤᱧ ᱦᱮᱡ ᱟᱠᱟᱱᱟ᱾ ᱠᱷᱟᱨᱟᱯ ᱟᱞᱚᱯᱮ ᱢᱚᱱᱮᱭᱤᱧᱟ, ᱦᱳᱭ᱾ ᱦᱳᱭ, ᱤᱧᱟᱹᱜ ᱮᱴᱠᱮᱴᱚᱬᱮ ᱠᱟᱹᱴᱤᱡ ᱤᱧ ᱞᱟᱹᱭ ᱥᱚᱫᱚᱨᱟ᱾ ᱜᱚᱝᱠᱮ, ᱜᱩᱨᱩ ᱵᱟᱵᱟ ᱜᱚᱝᱠᱮ ᱵᱤᱱ ᱟᱸᱡᱚᱢ ᱠᱮᱜᱼᱟ ᱪᱮᱫ ᱞᱤᱧ ᱞᱟᱹᱭ ᱠᱮᱜᱼᱟ? ᱟᱫᱚ ᱡᱚᱛᱚ ᱪᱤᱠᱟᱹᱛᱮ ᱤᱧ ᱵᱟᱹᱦᱩᱭ ᱵᱮᱥᱚᱜᱼᱟ, ᱢᱟᱥᱮ ᱞᱟᱹᱭ ᱵᱤᱱ᱾ ᱟᱢ ᱵᱟᱹᱦᱩ ᱪᱤᱠᱟᱹᱛᱮ ᱵᱮᱥᱚᱜᱼᱟ? ᱠᱟᱹᱴᱤᱡ ᱠᱷᱟᱹᱲᱤ ᱢᱟᱹᱴᱤ ᱧᱚᱜ ᱦᱩᱭᱩᱜᱼᱟ᱾ ᱦᱮᱸ, ᱰᱟᱹᱱ ᱵᱚᱸᱜᱟ, ᱰᱟᱹᱦᱲᱤ ᱵᱚᱸᱜᱟ, ᱵᱷᱩᱛ ᱪᱩᱲᱤᱱ ᱥᱤᱢᱟᱹ ᱵᱚᱸᱜᱟ᱾ No, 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 no. ᱮᱭ ᱥᱟᱞᱟ᱾ ᱭᱟ, ᱱᱚᱰᱮ ᱫᱚ ᱟᱢ ᱫᱚ ᱪᱮᱫ ᱠᱷᱟᱹᱛᱤᱨᱮᱢ ᱮᱱᱮᱡ ᱠᱟᱱᱟ? ᱟᱫᱚ ᱨᱩᱭᱮᱫ ᱫᱚᱵᱚᱱ ᱟᱹᱰᱤ ᱪᱚᱨᱚᱠ᱾ ᱭᱟ, ᱱᱚᱣᱟ ᱨᱩ ᱛᱮᱫᱚ ᱤᱧ ᱨᱮᱱ ᱵᱚᱸᱜᱟ ᱵᱩᱨᱩ ᱥᱟᱱᱟᱢᱤᱧ ᱦᱚᱦᱚ ᱟᱠᱚ ᱠᱟᱱᱟ᱾ ᱟᱠᱚ ᱛᱩᱞᱩᱡ ᱤᱧ ᱠᱷᱟᱹᱲᱤ ᱢᱟᱹᱴᱤ ᱠᱟᱛᱮᱧ ᱵᱟᱲᱟᱭ ᱫᱟᱲᱮᱭᱟᱜᱼᱟ ᱟᱢ ᱵᱟᱹᱦᱩᱣᱟᱜ ᱪᱮᱫ ᱪᱤᱠᱟᱹ ᱟᱠᱟᱱᱟ ᱩᱱᱠᱩ ᱢᱮᱱᱛᱮ᱾ ᱮᱱᱮᱡ ᱮᱱᱮᱡ ᱛᱮᱠᱚ ᱦᱤᱡᱩᱜᱼᱟ ᱵᱟ? ᱩᱱᱠᱩ ᱮᱱᱮᱡ ᱮᱱᱮᱡ ᱛᱮᱠᱚ ᱦᱤᱡᱩᱜᱼᱟ, ᱠᱩᱥᱤ ᱨᱟᱹᱥᱠᱟᱹ ᱛᱮᱠᱚ ᱦᱤᱡᱩᱜᱼᱟ᱾ ᱤᱧᱤᱧ ᱵᱷᱟᱹᱵᱤᱭᱮᱜᱼᱟ, ᱤᱧ ᱵᱟᱠᱷᱨᱟᱢ ᱨᱩ ᱠᱮᱜᱼᱟ, ᱟᱫᱚᱧ ᱮᱱᱮᱡ ᱥᱟᱱᱟ ᱠᱤᱫᱤᱧᱟ, ᱟᱹᱰᱤ ᱪᱚᱨᱚᱠ ᱵᱤᱱ ᱨᱩᱭᱮᱜᱼᱟ᱾ ᱮ ᱰᱟᱹᱱ ᱵᱚᱸᱜᱟ, ᱵᱷᱩᱛ ᱪᱩᱲᱤᱱ ᱥᱤᱢᱟᱹ ᱵᱚᱸᱜᱟ, ᱱᱩᱭ ᱚᱞ ᱠᱷᱚᱵᱟ ᱢᱟᱹᱱᱢᱤ ᱫᱚ ᱟᱯᱮ ᱜᱮ ᱵᱩᱡᱷᱟᱹᱣᱟᱭ ᱯᱮ᱾ ᱦᱳᱭ ᱛᱚᱵᱮ᱾ ᱟᱹᱵᱤᱱᱤᱡ ᱮᱨᱟᱦᱟᱜ ᱫᱚ ᱫᱚᱥ ᱢᱮᱱᱟᱜᱼᱟ᱾ ᱫᱚᱥ ᱢᱮᱱᱟᱜᱼᱟ? ᱩᱱᱤ ᱫᱚᱥ ᱢᱮᱱᱟᱜᱼᱟ, ᱩᱱᱤ ᱫᱚ ᱚᱝ ᱦᱩᱭᱩᱜᱼᱟ᱾ ᱩᱱᱤ ᱫᱚ ᱚᱝ ᱛᱟᱭᱱᱚᱢ ᱩᱛᱟᱹᱨ, ᱩᱱᱤ ᱫᱚᱭ ᱵᱮᱥ ᱨᱩᱣᱟᱹᱲᱚᱜᱼᱟ᱾ ᱪᱚᱞᱚ ᱚᱝ ᱵᱟᱵᱟ, ᱪᱚᱞᱚ, ᱪᱚᱞᱚ, ᱟᱞᱮ ᱚᱲᱟᱜ ᱛᱮ ᱪᱚᱞᱚ, ᱚᱝ ᱯᱷᱟᱨᱪᱟ ᱠᱟᱛᱮ ᱦᱤᱡᱩᱜ ᱵᱤᱱ᱾ ᱚᱝ ᱯᱷᱟᱨᱪᱟ ᱠᱟᱛᱮᱧ ᱦᱤᱡᱩᱜᱼᱟ? ᱦᱳᱭ᱾ ᱛᱟ ᱢᱟᱱᱮ ᱟᱢ ᱢᱤᱫᱴᱟᱝ ᱞᱤᱞᱚᱡᱽ ᱢᱟᱹᱱᱢᱤ ᱫᱚ ᱪᱮᱫ ᱮᱢ ᱢᱮᱱᱟ, ᱤᱧ ᱟᱯᱮ ᱚᱲᱟᱜ ᱛᱤᱧ ᱪᱟᱞᱟᱜᱼᱟ, ᱟᱯᱮ ᱚᱲᱟᱜ ᱪᱟᱞᱟᱣ ᱠᱟᱛᱮ ᱟᱢᱤᱧ ᱮᱨᱟ ᱤᱧᱤᱧ ᱚᱝ ᱮᱭᱟ? ᱛᱚᱵᱮ ᱚᱱᱟ ᱫᱚ ᱵᱟᱝᱜᱮ ᱵᱮᱴᱟ, ᱵᱟᱝᱜᱮ᱾ ᱚᱦᱚᱧ ᱵᱩᱡᱷᱟᱹᱣ ᱠᱮᱜᱼᱟ, ᱱᱚᱣᱟ ᱠᱚ ᱡᱚᱛᱚ ᱫᱤᱥᱚᱢ ᱦᱚᱲ ᱠᱚ ᱧᱮᱧᱮᱞ ᱠᱟᱱ ᱫᱚ, ᱩᱱᱠᱩ ᱟᱨᱦᱚᱸ ᱠᱚ ᱛᱟᱺᱜᱤ ᱨᱮᱠᱚ ᱛᱟᱦᱮᱱᱟ ᱵᱟ᱾ ᱩᱱᱠᱩ ᱛᱟᱺᱜᱤ ᱛᱟᱲᱟᱜ ᱨᱮᱠᱚ ᱛᱟᱦᱮᱱᱟ᱾ ᱵᱟᱵᱟ ᱛᱤᱱᱨᱮ ᱱᱚᱣᱟ ᱟᱡᱟᱜ ᱥᱤᱝᱦᱟᱥᱚᱱ ᱨᱮ ᱫᱩᱲᱩᱵ ᱟᱭ ᱟᱨ ᱟᱵᱚ ᱠᱚ᱾ ᱛᱚᱵᱮ ᱤᱧ ᱵᱟᱠᱷᱨᱟ ᱢᱤᱫᱴᱮᱱ ᱠᱮᱢᱮᱨᱟ ᱯᱷᱤᱴᱤᱝ ᱵᱤᱱ, ᱦᱟᱱᱮᱧ ᱚᱝ᱾ ᱪᱮᱫ ᱦᱚᱸ ᱞᱟᱹᱠᱛᱤ ᱵᱟᱝ᱾ ᱟᱢ ᱵᱮᱴᱟ ᱱᱤᱛᱚᱜ ᱪᱟᱞᱟᱜ ᱢᱮ ᱟᱯᱮ ᱚᱲᱟᱜ ᱛᱮ᱾ ᱟᱢᱤᱡ ᱮᱨᱟ ᱦᱟᱜ ᱥᱩᱨ ᱨᱮ ᱛᱟᱦᱮᱱ ᱢᱮ᱾ ᱤᱧ ᱯᱷᱳᱱᱟᱹᱧ ᱢᱮ᱾ ᱱᱚᱜᱼᱚᱭ ᱢᱳᱵᱟᱭᱤᱞ ᱠᱚ ᱤᱧ ᱴᱷᱮᱱ ᱢᱮᱱᱟᱜ ᱟᱠᱟᱫ ᱜᱮᱭᱟ᱾ ᱟᱨ ᱟᱢᱮᱢ ᱯᱷᱳᱱᱟᱹᱧ ᱠᱷᱟᱱ, ᱤᱧᱮᱢ ᱯᱷᱳᱱᱟᱹᱧᱟ, ᱤᱱᱟᱹ ᱯᱚᱨᱮ ᱤᱧᱤᱧ ᱨᱤᱥᱤᱵᱷ ᱠᱟᱛᱮᱧ ᱠᱟᱛᱷᱟᱜᱼᱟ ᱟᱢ ᱥᱟᱞᱟᱜ᱾ ᱵᱮᱴᱟ ᱢᱟ ᱱᱤᱛᱚᱜ ᱫᱚ ᱟᱢ ᱵᱟᱹᱦᱩ ᱚᱠᱟᱨᱮ ᱦᱟᱹᱥᱩᱭ ᱠᱟᱱᱟ, ᱴᱷᱤᱠ ᱚᱱᱟ ᱡᱟᱭᱜᱟ ᱨᱮ ᱫᱚᱦᱚᱭ ᱢᱮ᱾ ᱢᱳᱵᱟᱭᱤᱞ ᱫᱚᱦᱚ ᱦᱩᱭᱩᱜᱼᱟ᱾ ᱢᱳᱵᱟᱭᱤᱞ, ᱢᱟᱱᱮ ᱟᱢᱟᱜ ᱢᱳᱵᱟᱭᱤᱞ ᱮᱢ ᱫᱚᱦᱚᱭᱟ᱾ ᱦᱚᱸ᱾ ᱤᱧ ᱱᱚᱰᱮ ᱠᱷᱚᱱ ᱱᱟᱦᱟᱜ ᱢᱟᱱᱛᱟᱨᱤᱧ ᱢᱟᱱᱛᱟᱨᱟ ᱟᱨᱤᱧ ᱚᱝᱟ᱾ ᱦᱚᱸ᱾ ᱤᱱᱟᱹ ᱯᱚᱨᱮ ᱟᱢ ᱵᱟᱹᱦᱩ ᱫᱚ ᱚᱸᱰᱮ ᱠᱷᱚᱱ ᱜᱮ ᱵᱮᱨᱮᱫ ᱯᱷᱟᱨᱪᱟ ᱩᱛᱟᱹᱨ᱾ ᱵᱩᱡᱷᱟᱹᱣ ᱠᱮᱜᱼᱟᱹᱧ᱾ ᱱᱚᱢᱵᱚᱨ ᱚᱸᱰᱮ ᱜᱮᱴ ᱨᱮᱧ ᱧᱮᱞ ᱞᱮᱜᱼᱟ, ᱥᱟᱭᱤᱱ ᱵᱳᱨᱰ ᱨᱮ ᱚᱞ ᱟᱠᱟᱱᱟ᱾ ᱚᱸᱰᱮ ᱚᱞ ᱟᱠᱟᱱᱟ, ᱧᱮᱞ ᱢᱮ᱾ ᱚᱸᱰᱮ ᱠᱷᱚᱱᱤᱧ ᱤᱫᱤ ᱛᱚᱨᱟᱭᱟ᱾ ᱚᱸᱰᱮ ᱧᱮᱞ ᱢᱮ ᱱᱟᱦᱟᱜ, 9 ᱯᱷᱚ ᱯᱷᱚ ᱛᱷᱤᱭᱟᱹ ᱛᱷᱤᱭᱟᱹ, 5 5 ᱰᱚᱵᱚᱞ 5, ᱟᱨᱦᱚᱸ 5, ᱛᱟᱹᱦᱩ 5᱾ Oh no! ᱚᱱᱠᱟᱱ ᱱᱚᱢᱵᱚᱨ ᱦᱚᱸ ᱵᱟᱵᱟ ᱦᱮᱱᱟᱜᱼᱟ, 9 ᱯᱷᱚ ᱯᱷᱚ ᱛᱷᱤᱭᱟᱹ ᱛᱷᱤᱭᱟᱹ᱾ ᱱᱚᱣᱟ ᱫᱚ ᱦᱩᱭᱩᱜ ᱠᱟᱱᱟ ᱱᱚᱣᱟ ᱵᱚᱸᱜᱟ ᱵᱩᱨᱩ ᱠᱚᱣᱟᱜ ᱫᱟᱲᱮ ᱛᱮᱜᱮ ᱤᱧ ᱫᱚ ᱚᱱᱟ ᱱᱚᱢᱵᱚᱨ ᱫᱚᱠᱚ ᱮᱢ ᱟᱠᱟᱫᱤᱧᱟ᱾ ᱢᱩᱪᱟᱹᱫ ᱨᱮᱫᱚ 5 5 ᱵᱟ᱾ 5 5 ᱰᱚᱵᱚᱞ 5, ᱟᱨᱦᱚᱸ 5, ᱛᱟᱹᱦᱩ 5᱾ ᱚ ᱦᱚᱸ᱾ ᱴᱷᱤᱠ ᱜᱮᱭᱟ ᱛᱚᱵᱮ᱾ ᱢᱟ, ᱢᱟ, ᱢᱟ ᱛᱚᱵᱮ᱾ ᱫᱩ, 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 ᱯᱷᱳᱱᱟᱹᱧ ᱪᱟᱞᱟᱜ ᱢᱮ᱾ ᱤᱧ ᱯᱷᱳᱱᱟᱹᱧ ᱵᱤᱱ᱾ ᱯᱷᱳᱱᱟᱹᱧ ᱦᱟᱸᱜ᱾ ᱵᱳᱨᱰ ᱠᱷᱚᱱᱟᱜ ᱱᱚᱢᱵᱚᱨ᱾ ᱵᱷᱟᱹᱜᱤ ᱧᱚᱜ ᱢᱟᱱᱛᱟᱨ ᱵᱤᱱ, ᱦᱮᱸ? ᱵᱷᱟᱹᱜᱤ ᱧᱚᱜ ᱤᱧ ᱢᱟᱱᱛᱟᱨᱟ, ᱮᱠᱫᱚᱢ ᱮᱠ ᱱᱚᱢᱵᱚᱨ ᱤᱧ ᱢᱟᱱᱛᱟᱨᱟ᱾ ᱚᱠᱟ ᱥᱮᱱ ᱛᱤᱧ ᱯᱟᱨᱚᱢ? ᱵᱟᱹᱭ ᱵᱟᱹᱭ ᱛᱮ ᱯᱟᱨᱚᱢᱚᱜ ᱢᱮ ᱵᱮᱴᱟ, ᱵᱟᱹᱭ ᱵᱟᱹᱭ ᱛᱮ ᱯᱟᱨᱚᱢᱚᱜ ᱢᱮ᱾ ᱪᱮᱫᱟᱜ ᱥᱮ ᱟᱹᱰᱤ ᱜᱟᱱ ᱦᱚᱲ ᱱᱚᱰᱮ ᱠᱚ ᱤᱧᱟᱹᱜ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ᱾ ᱱᱚᱣᱟ ᱵᱟᱹᱧ ᱵᱟᱡᱟᱣ ᱦᱚᱪᱚᱭᱟ᱾ ᱵᱟᱝᱟ, ᱵᱟᱝᱟ, ᱟᱞᱚᱢ ᱵᱟᱡᱟᱣ ᱦᱚᱪᱚᱭᱟ, ᱵᱟᱠᱷᱟᱱ ᱯᱟᱯ ᱮᱢᱟᱱᱟ᱾ ᱦᱮ ᱰᱟᱹᱱ ᱵᱚᱸᱜᱟ, ᱵᱷᱩᱛ ᱛᱩᱲᱤᱱ ᱥᱤᱢᱟᱹ ᱵᱚᱸᱜᱟ, ᱵᱷᱩᱥ ᱢᱚᱱᱛᱮᱨ ᱠᱟᱵᱟ ᱠᱩᱵᱩ, ᱥᱟᱱᱟᱢ ᱢᱟᱹᱱᱢᱤ ᱵᱮᱨᱮᱫ ᱨᱩᱣᱟᱹᱲ ᱠᱚᱯᱮ, ᱨᱟᱵᱟ ᱨᱩᱵᱩ᱾ ᱮ ᱜᱚ, ᱮ ᱜᱚ, ᱮ ᱜᱚ, ᱚᱠᱟ ᱞᱮᱠᱟᱢ ᱵᱩᱡᱷᱟᱹᱣᱮᱜᱼᱟ? ᱮ ᱜᱚ, ᱚᱠᱟ ᱞᱮᱠᱟᱢ ᱵᱩᱡᱷᱟᱹᱣᱮᱜᱼᱟ? ᱵᱚᱦᱚᱜ ᱠᱚ ᱦᱟᱹᱥᱩᱧ ᱠᱟᱱᱟ, ᱨᱟᱢᱟ ᱠᱚ ᱦᱟᱹᱥᱩᱧ ᱠᱟᱱᱟ, ᱰᱟᱴᱟ ᱠᱚ ᱦᱟᱹᱥᱩᱧ ᱠᱟᱱᱟ, ᱛᱟᱹᱨᱩᱵ ᱠᱚ ᱦᱟᱹᱥᱩᱧ ᱠᱟᱱᱟ, ᱠᱮᱣᱟ ᱠᱚ ᱦᱟᱹᱥᱩᱧ ᱠᱟᱱᱟ, ᱞᱟᱡ ᱠᱚ ᱦᱟᱹᱥᱩᱧ ᱠᱟᱱᱟ, ᱢᱚᱪᱟ ᱠᱚ ᱦᱟᱹᱥᱩᱧ ᱠᱟᱱᱟ᱾ ᱟᱹᱣᱨᱤ ᱪᱟᱵᱟᱜ ᱛᱟᱢᱟ? ᱵᱟᱭ ᱪᱟᱵᱟ ᱟᱠᱟᱱᱟ᱾ ᱮᱱᱟᱝ ᱨᱤᱧ ᱵᱟᱹᱜᱤ ᱦᱚᱴᱚᱣᱟᱜ ᱢᱮᱭᱟ, ᱟᱢᱮᱢ ᱞᱟᱹᱭ ᱠᱮᱜᱼᱟ ᱵᱚᱦᱚᱜ ᱦᱟᱹᱥᱩᱧ ᱠᱟᱱᱟ, ᱡᱟᱸᱜᱟ ᱦᱟᱹᱥᱩᱧ ᱠᱟᱱᱟ᱾ ᱵᱟᱵᱟ ᱴᱷᱮᱱᱤᱧ ᱪᱟᱞᱟᱣᱟ, ᱵᱩᱡᱷᱟᱹᱣ? ᱨᱟᱢᱟ ᱫᱚᱢᱮ ᱦᱟᱹᱥᱩᱧ ᱠᱟᱱᱟ᱾ ᱨᱟᱢᱟ ᱦᱟᱹᱥᱩᱭᱮᱫ ᱢᱮᱭᱟ? ᱵᱟᱵᱟᱭ ᱞᱟᱹᱭ ᱠᱮᱜᱼᱟ, ᱯᱷᱳᱱ ᱛᱤᱧ ᱯᱷᱳᱱ ᱟᱭ ᱠᱷᱟᱱ, ᱟᱫᱚ ᱦᱟᱸᱜ ᱡᱟᱦᱟᱸ ᱨᱮ ᱦᱟᱹᱥᱩ ᱢᱮᱭᱟ, ᱚᱸᱰᱮ ᱡᱩᱫᱤᱧ ᱫᱮᱠᱷᱟᱣᱟ, ᱚᱱᱟ ᱵᱮᱥᱚᱜᱼᱟ᱾ ᱦᱟᱯᱮ, ᱤᱧ ᱠᱟᱹᱴᱤᱡ ᱯᱷᱳᱱᱤᱧ ᱞᱟᱜᱟᱣᱟᱭ ᱜᱮ᱾ ᱞᱩᱛᱩᱨ ᱠᱚ ᱦᱟᱹᱥᱩᱧ ᱠᱟᱱᱟ ᱞᱚᱜᱚᱱ᱾ ᱦᱳᱭ, ᱦᱳᱭ, ᱯᱷᱳᱱᱤᱧ ᱞᱟᱜᱟᱣᱟᱭ ᱜᱮ, ᱦᱟᱯᱮ᱾ ᱦᱟᱯᱮ, ᱨᱤᱝᱚᱜ ᱠᱟᱱᱟ, ᱨᱤᱝᱚᱜ ᱠᱟᱱᱟ᱾ ᱟᱨ ᱪᱮᱫ ᱠᱚ ᱦᱟᱹᱥᱩᱭᱮᱫ ᱢᱮᱭᱟ? ᱢᱩ ᱠᱚ ᱦᱟᱹᱥᱩᱭᱮᱫ ᱢᱮᱭᱟ? ᱢᱩ ᱠᱚ ᱦᱟᱹᱥᱩᱧ ᱠᱟᱱᱟ, ᱢᱮᱫ ᱠᱚ, ᱡᱟᱸᱜᱟ ᱨᱟᱢᱟ ᱠᱚ ᱡᱚᱛᱚ ᱦᱟᱹᱥᱩᱧ ᱠᱟᱱᱟ, ᱪᱮᱬᱮ ᱠᱚ ᱦᱟᱹᱥᱩᱧ ᱠᱟᱱᱟ, ᱫᱷᱟᱲᱟ ᱠᱚ᱾ ᱟᱹᱰᱤ ᱜᱟᱱ ᱦᱟᱹᱥᱩᱭᱮᱫ ᱢᱮ ᱫᱚ, ᱦᱟᱯᱮ, ᱜᱚᱴᱟ ᱦᱟᱹᱥᱩᱭᱮᱫ ᱢᱮ᱾ ᱦᱮᱞᱳ, ᱦᱮᱞᱳ, ᱚᱝ ᱵᱟᱵᱟ᱾ ᱦᱚᱸ᱾ ᱤᱧᱤᱧ ᱫᱮᱠᱷᱟᱣ ᱞᱟᱹᱜᱤᱫ, ᱩᱱᱤ ᱵᱟᱹᱦᱩ ᱛᱤᱧ ᱱᱚᱰᱮ ᱫᱩᱲᱩᱵ ᱟᱠᱟᱱᱟ, ᱤᱧᱤᱧ ᱫᱩᱲᱩᱵ ᱟᱠᱟᱱᱟ, ᱟᱡ ᱮ ᱜᱤᱛᱤᱡ ᱟᱠᱟᱱᱟ᱾ ᱪᱮᱫ ᱤᱧ ᱪᱤᱠᱟᱹᱭᱟ ᱢᱟᱥᱮ ᱞᱟᱹᱭ ᱵᱤᱱ? ᱚᱸᱰᱮᱧ ᱫᱮᱠᱷᱟᱣᱟ ᱛᱚ? ᱚ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱱᱤᱛ ᱞᱤᱧ ᱫᱮᱠᱷᱟᱣᱟ᱾ ᱡᱟᱸᱜᱟ ᱦᱟᱹᱥᱩᱭᱮᱫ ᱢᱮᱭᱟ? ᱦᱳᱭ, ᱡᱟᱸᱜᱟ ᱫᱚᱢᱮ ᱦᱟᱹᱥᱩᱧ ᱠᱟᱱᱟ᱾ ᱦᱳᱭ, ᱢᱟ, ᱢᱟᱧ ᱫᱮᱠᱷᱟᱭᱟ ᱵᱟᱵᱟ᱾ ᱢᱟ ᱞᱚᱜᱚᱱ ᱵᱮᱥ ᱠᱟᱹᱧ ᱯᱮ᱾ ᱪᱟᱞᱟᱜ, ᱪᱟᱞᱟᱜ, ᱵᱚᱱᱫᱚᱭ ᱛᱟᱢᱟ᱾ ᱵᱟᱝᱟ, ᱵᱟᱭ ᱵᱚᱱᱫᱚ ᱠᱟᱱᱟ᱾ ᱞᱚᱜᱚᱱ ᱡᱟᱸᱜᱟ ᱵᱟᱝ᱾ ᱦᱮᱞᱳ᱾ ᱦᱚᱸ, ᱜᱚᱱᱴᱷᱮᱧ ᱫᱮᱠᱷᱟᱭᱟ, ᱜᱚᱱᱴᱷᱮ, ᱜᱚᱱᱴᱷᱮ᱾ ᱟᱭᱳ, ᱫᱚᱢᱮ ᱦᱟᱹᱥᱩᱧ ᱠᱟᱱᱟ᱾ ᱪᱟᱞᱟᱜ, ᱪᱟᱞᱟᱜ, ᱦᱤᱡᱩᱜ ᱜᱮ᱾ ᱵᱚᱱᱫᱚ ᱠᱟᱱᱟ, ᱵᱟᱭ ᱵᱚᱱᱫᱚ ᱠᱟᱱᱟ᱾ ᱨᱟᱢᱟ ᱨᱮ, ᱨᱟᱢᱟ ᱫᱚᱢᱮ ᱦᱟᱹᱥᱩᱧ ᱠᱟᱱᱟ᱾ ᱨᱟᱢᱟ᱾ Oh no! ᱦᱮᱸ, ᱯᱷᱳᱱ ᱫᱚ ᱠᱟᱹᱴᱤ ᱟᱠᱟᱱᱟ᱾ ᱦᱟᱯᱮ ᱫᱩᱥᱨᱟᱹᱧ ᱞᱟᱜᱟᱣ ᱞᱮᱜᱮ᱾ ᱞᱚᱜᱚᱱ, ᱤᱧ ᱫᱚᱯᱮ ᱜᱚᱡᱤᱧᱟ ᱥᱮ ᱪᱮᱫ? ᱦᱟᱯᱮ ᱢᱤᱫ ᱰᱚᱸᱰᱮᱠ, ᱢᱤᱫ ᱰᱚᱸᱰᱮᱠ᱾ ᱮ ᱜᱚ, ᱮ ᱜᱚ, ᱯᱷᱳᱱ ᱦᱚᱸ ᱵᱟᱝ ᱞᱟᱜᱟᱜ ᱠᱟᱱᱟ, ᱱᱚᱣᱟ ᱢᱟ ᱱᱮᱴᱣᱟᱨᱠ ᱦᱚᱸ ᱵᱟᱭ ᱧᱟᱢᱮᱜᱼᱟ᱾ ᱟᱵᱚ ᱴᱷᱮᱡ ᱦᱚᱸ ᱱᱚᱰᱮ ᱱᱮᱴᱣᱟᱨᱠ ᱵᱟᱹᱱᱩᱜᱼᱟ᱾ ᱪᱮᱫ ᱪᱤᱠᱟᱹ ᱦᱩᱭᱩᱜᱼᱟ? ᱧᱮᱞ ᱢᱮ ᱞᱚᱜᱚᱱ, ᱧᱮᱞ ᱢᱮ, ᱚᱠᱟ ᱠᱚ ᱥᱮᱫ ᱨᱮ ᱴᱟᱣᱟᱨ ᱜᱮ ᱵᱟᱹᱱᱩᱜᱼᱟ, ᱟᱫᱚ ᱪᱤᱠᱟᱹᱛᱮ ᱵᱟᱵᱟᱣᱟᱜ ᱢᱟᱱᱛᱟᱨ ᱫᱚ ᱟᱢ ᱫᱚᱧ ᱚᱱᱟ ᱫᱮᱠᱷᱟᱣ ᱟᱢᱟ ᱢᱟᱥᱮ? ᱪᱮᱫ ᱚᱠᱟᱨᱮ? ᱱᱚᱣᱟ ᱠᱚᱨᱮ ᱢᱟ ᱱᱟᱥᱮ ᱱᱟᱥᱮᱧ ᱵᱷᱤᱲᱟᱹᱣ ᱠᱮᱜᱼᱟ, ᱟᱨᱦᱚᱸ ᱰᱟᱴᱟ ᱦᱟᱹᱥᱩᱭᱮᱫ ᱢᱮᱭᱟ ᱵᱟᱝ? ᱰᱟᱴᱟ ᱦᱟᱹᱥᱩᱧ ᱠᱟᱱᱟ, ᱢᱚᱪᱟ ᱵᱷᱤᱛᱤᱨ ᱨᱮᱱᱟᱜ ᱤᱭᱟᱹ ᱱᱟᱹᱲᱤ ᱠᱚ ᱦᱟᱹᱥᱩᱧ ᱠᱟᱱᱟ᱾ ᱱᱟᱹᱲᱤ ᱠᱚ, ᱱᱟᱹᱲᱤ ᱨᱮᱫᱚ ᱚᱠᱟ ᱞᱮᱠᱟᱧ ᱛᱚᱵᱮᱫ ᱟᱢᱟ ᱢᱳᱵᱟᱭᱤᱞ ᱫᱚ? ᱪᱮᱫ ᱪᱤᱠᱟᱹ ᱦᱩᱭᱩᱜᱼᱟ? ᱨᱟᱢᱟ, ᱨᱟᱢᱟ ᱦᱚᱸ ᱵᱟᱝ ᱜᱟᱱᱚᱜᱼᱟ ᱱᱤᱛᱚᱜ ᱫᱚ᱾ ᱢᱮᱫ ᱯᱩᱴᱤ ᱠᱚ ᱦᱟᱹᱥᱩᱧ ᱠᱟᱱᱟ, ᱞᱚᱜᱚᱱ ᱧᱩᱨ ᱪᱟᱵᱟᱜ ᱛᱤᱧᱟ᱾ ᱦᱟᱯᱮ, ᱦᱟᱯᱮ᱾ ᱟᱵᱚᱭᱤᱡ ᱩᱱᱤ ᱫᱤᱫᱤ ᱞᱟᱹᱭ ᱞᱮᱜᱼᱟᱭ, ᱡᱩᱫᱤ ᱠᱷᱩᱵ ᱦᱟᱹᱥᱩ ᱢᱮᱭᱟ ᱛᱚᱵᱮ ᱫᱚ ᱰᱟᱠᱛᱚᱨ ᱠᱷᱟᱱᱟ ᱤᱫᱤ ᱠᱟᱛᱷᱟ᱾ ᱟᱫᱚ ᱱᱩᱭ ᱵᱟᱵᱟᱣᱟᱜ ᱢᱟ ᱯᱷᱳᱱ ᱦᱚᱸ ᱵᱟᱝ ᱞᱟᱜᱟᱜ ᱠᱟᱱᱟ᱾ ᱥᱮ ᱰᱟᱠᱛᱚᱨ ᱠᱷᱟᱱᱟ ᱞᱟᱝ ᱥᱮᱱᱚᱜᱼᱟ? ᱰᱟᱠᱛᱚᱨ ᱠᱷᱟᱱᱟ ᱨᱮᱦᱚᱸ ᱞᱟᱝ ᱪᱟᱞᱟᱜᱼᱟ, ᱡᱟᱦᱟᱸ ᱞᱮᱠᱟ ᱵᱮᱥᱚᱜ ᱫᱚᱨᱠᱟᱨ᱾ ᱦᱮᱸ? ᱦᱚᱸ, ᱦᱚᱸ᱾ ᱱᱩᱭ ᱵᱟᱵᱟ ᱫᱚᱭ ᱠᱟᱹᱢᱤᱭᱟᱭ ᱥᱮ ᱵᱟᱝᱟ? ᱰᱟᱠᱛᱚᱨ ᱠᱷᱟᱱᱟ ᱜᱮᱞᱟᱝ ᱥᱮᱱᱚᱜᱼᱟ᱾ ᱡᱟᱦᱟᱱ ᱜᱮ ᱩᱱᱤ ᱵᱟᱵᱟ ᱠᱚᱫᱚ, ᱩᱱᱤ ᱠᱚᱫᱚ ᱟᱞᱚ ᱯᱮ ᱴᱷᱤᱠ ᱜᱮᱭᱟ ᱛᱚᱵᱮ, ᱰᱟᱠᱛᱚᱨ ᱠᱷᱟᱱᱟ ᱜᱮᱞᱟᱝ ᱥᱮᱱᱚᱜᱼᱟ᱾ ᱦᱳᱭ, ᱪᱚᱞᱚ, ᱪᱚᱞᱚ, ᱰᱟᱠᱛᱚᱨ᱾ ᱮ ᱵᱟᱵᱟ, ᱮ ᱵᱟᱵᱟ᱾ ᱵᱮᱴᱟ, ᱟᱢᱮᱢ ᱦᱮᱡ ᱮᱱᱟ? ᱦᱳᱭ᱾ ᱵᱟᱰᱟᱭ ᱜᱮ ᱛᱟᱦᱮᱱᱤᱧ ᱵᱮᱴᱟ, ᱵᱟᱰᱟᱭ ᱜᱮ ᱛᱟᱦᱮᱱᱤᱧ᱾ ᱟᱢ ᱱᱚᱣᱟ ᱢᱚᱱᱰᱚᱯ ᱛᱮ ᱱᱤᱦᱟᱹᱛᱤ ᱫᱚᱦᱲᱟᱢ ᱨᱩᱣᱟᱹᱲ ᱦᱤᱡᱩᱜᱼᱟ ᱢᱮᱱᱛᱮ᱾ ᱦᱳᱭ, ᱦᱳᱭ, ᱱᱤᱦᱟᱹᱛᱤᱧ ᱨᱩᱣᱟᱹᱲ ᱦᱤᱡᱩᱜᱼᱟ᱾ ᱟᱪᱪᱷᱟ, ᱟᱢ ᱵᱟᱹᱦᱩᱭ ᱵᱮᱥ ᱨᱩᱣᱟᱹᱲ ᱮᱱᱟ? ᱵᱮᱥ ᱟᱠᱟᱱᱟᱭ ᱢᱮᱱ ᱫᱚ᱾ ᱯᱩᱨᱟᱹᱭ ᱵᱮᱥ ᱩᱛᱟᱹᱨ ᱮᱱᱟ᱾ ᱵᱟᱰᱟᱭ, ᱵᱟᱰᱟᱭ, ᱵᱟᱰᱟᱭ᱾ ᱟᱨᱮ, ᱟᱢᱟᱜ ᱵᱟᱹᱦᱩᱣᱟᱜ ᱢᱟ ᱠᱷᱟᱹᱞᱤ ᱥᱟᱢᱟᱱᱱᱚ ᱠᱟᱛᱷᱟ᱾ ᱢᱤᱫᱴᱟᱝ ᱨᱟᱢᱟ ᱦᱟᱹᱥᱩ ᱠᱟᱛᱷᱟ, ᱢᱤᱫᱴᱟᱝ ᱡᱟᱸᱜᱟ ᱦᱟᱹᱥᱩ ᱠᱟᱛᱷᱟ᱾ ᱟᱪᱪᱷᱟ᱾ ᱵᱟᱰᱟᱭᱟᱢ ᱵᱮᱴᱟ, ᱤᱧ ᱯᱟᱨᱟ ᱜᱚᱡ ᱦᱚᱲᱤᱧ ᱵᱟᱧᱪᱟᱣᱮᱫ ᱠᱚᱣᱟ᱾ ᱤᱧ ᱯᱟᱨᱟ ᱡᱟᱦᱟᱸᱭ ᱛᱚᱯᱟᱜ ᱠᱟᱠᱚ ᱠᱟᱱᱟ ᱠᱚ, ᱩᱱᱠᱩ ᱞᱟ ᱩᱴᱠᱟᱹᱣ ᱠᱟᱛᱮᱧ ᱛᱟᱲᱟᱢ ᱦᱚᱪᱚᱭᱮᱫ ᱠᱚᱣᱟ᱾ ᱚᱱᱠᱟ ᱠᱟᱛᱷᱟ᱾ ᱟᱸᱡᱚᱢ ᱢᱮ, ᱟᱢ ᱵᱟᱵᱟ᱾ ᱡᱩᱫᱤ ᱟᱢᱮᱢ ᱵᱮᱥ ᱠᱮᱠᱚᱣᱟ, ᱛᱚᱵᱮ ᱰᱟᱠᱛᱚᱨ ᱠᱷᱟᱱᱟ ᱫᱚ ᱥᱚᱨᱠᱟᱨ ᱪᱮᱫ ᱠᱷᱟᱹᱛᱤᱨ ᱮ ᱵᱮᱱᱟᱣ ᱠᱮᱜᱼᱟ? ᱵᱚᱠᱟ! ᱮᱠᱫᱚᱢᱮ ᱵᱚᱠᱟ ᱜᱮᱭᱟ ᱰᱟᱠᱛᱚᱨ ᱫᱚ᱾ ᱚᱱᱟ ᱠᱚᱫᱚ ᱥᱟᱱᱟᱢᱟᱜ ᱤᱧ ᱨᱤᱱ ᱱᱩᱠᱩ ᱵᱚᱸᱜᱟ ᱵᱩᱨᱩ ᱫᱟᱨᱟᱭ ᱛᱮᱜᱮ ᱡᱚᱛᱚᱣᱟᱜ ᱜᱟᱱᱚᱜ ᱠᱟᱱᱟ᱾ ᱚᱦᱚ, ᱵᱟᱵᱟ, ᱛᱚᱵᱮ ᱟᱢ ᱨᱤᱱ ᱵᱚᱸᱜᱟ ᱵᱩᱨᱩ ᱛᱮᱜᱮ? ᱤᱧ ᱨᱤᱱ ᱵᱚᱸᱜᱟ ᱵᱩᱨᱩ ᱫᱟᱨᱟᱭ ᱛᱮᱜᱮ ᱡᱚᱛᱚᱣᱟᱜ ᱜᱟᱱᱚᱜ ᱠᱟᱱᱟ᱾ ᱡᱚᱛᱚᱣᱟᱜ ᱜᱟᱱᱚᱜ ᱠᱟᱱᱟ? ᱡᱚᱛᱚᱣᱟᱜ ᱜᱟᱱᱚᱜ ᱠᱟᱱᱟ᱾ ᱫᱤᱫᱤ, ᱫᱤᱫᱤ, ᱢᱤᱫᱴᱟᱝ ᱠᱟᱛᱷᱟ ᱵᱤᱱ ᱟᱸᱡᱚᱢ ᱠᱟᱜᱼᱟ? ᱦᱮᱸ᱾ ᱟᱪᱪᱷᱟ ᱵᱟᱵᱟ, ᱚᱱᱮ ᱡᱮ ᱵᱟᱨᱥᱤᱧ ᱞᱟᱦᱟᱨᱮ ᱢᱤᱫᱴᱟᱝ ᱠᱷᱚᱵᱚᱨ ᱯᱟᱥᱱᱟᱣ ᱞᱮᱱᱟ᱾ ᱠᱷᱚᱵᱚᱨ ᱯᱟᱥᱱᱟᱣ ᱞᱮᱱᱟ? ᱪᱮᱫ ᱠᱷᱚᱵᱚᱨ? ᱢᱤᱫ ᱦᱚᱲᱟᱜ ᱡᱟᱸᱜᱟ ᱮᱠᱥᱤᱰᱮᱱᱴ ᱛᱮ ᱨᱟᱹᱯᱩᱫ ᱞᱮᱱᱟ, ᱵᱟᱨᱭᱟ ᱡᱟᱸᱜᱟ, ᱩᱱᱤ ᱦᱚᱲ ᱯᱟᱨᱟᱭ ᱜᱚᱡ ᱮᱱᱟᱭ᱾ ᱦᱳᱭ, ᱦᱳᱭ, ᱩᱱᱤ ᱫᱚᱭ ᱜᱚᱡ ᱮᱱᱟ᱾ ᱪᱮᱫᱟᱜ ᱥᱮ ᱩᱱᱤᱭᱟᱜ ᱡᱟᱸᱜᱟ ᱫᱚ ᱵᱟᱠᱚ ᱧᱟᱢ ᱞᱮᱜᱼᱟ, ᱚᱱᱟ ᱫᱚ ᱜᱟᱹᱰᱭᱟᱹ ᱫᱟᱜ ᱨᱮ ᱧᱩᱨ ᱞᱮᱱᱟ ᱚᱱᱟ ᱡᱟᱸᱜᱟ ᱫᱚ᱾ ᱚᱱᱟ ᱠᱷᱟᱹᱛᱤᱨ ᱚᱱᱟ ᱫᱚ ᱡᱚᱭᱮᱱᱴ ᱠᱟᱛᱮ ᱢᱳᱵᱟᱭᱤᱞ ᱠᱚ ᱫᱚᱦᱚᱭᱟ, ᱛᱚᱵᱮ ᱛᱚ ᱤᱧᱟᱜ ᱢᱟᱱᱛᱟᱨ ᱫᱟᱲᱮ ᱫᱚᱭ ᱠᱟᱹᱢᱤᱭᱟ᱾ ᱟᱪᱪᱷᱟ᱾ ᱚᱱᱟᱛᱮ ᱩᱱᱤ ᱫᱚᱭ ᱜᱚᱡ ᱮᱱᱟ᱾ ᱫᱤᱫᱤ, ᱵᱤᱱ ᱟᱸᱡᱚᱢ ᱠᱮᱜᱼᱟ? ᱦᱮᱸ, ᱟᱸᱡᱚᱢ᱾ ᱟᱪᱪᱷᱟ ᱫᱤᱫᱤ, ᱟᱨ ᱢᱤᱫᱴᱟᱝ ᱪᱮᱫ ᱚᱱᱮ ᱵᱤᱱ ᱞᱟᱹᱭᱮᱫ ᱛᱟᱦᱮᱸᱫ ᱫᱚ? ᱦᱟᱹᱛᱤ ᱠᱟᱛᱷᱟ ᱥᱮ ᱪᱮᱫ? ᱦᱟᱹᱛᱤ ᱞᱮᱵᱮᱫ ᱛᱮ ᱢᱤᱫ ᱦᱚᱲᱮ ᱦᱳᱭ, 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 ᱞᱟᱡ ᱯᱩᱴᱷᱩᱡ ᱞᱮᱱ ᱛᱮ᱾ ᱯᱩᱴᱷᱩᱡ ᱞᱮᱱᱟ, ᱜᱚᱡ ᱩᱛᱟᱹᱨ ᱟᱠᱟᱱᱟ᱾ ᱜᱚᱡ ᱩᱛᱟᱹᱨ ᱟᱠᱟᱱᱟ᱾ ᱦᱳᱭ ᱯᱟᱨᱟ, ᱚᱱᱟ ᱦᱚᱸ ᱪᱮᱛᱟ ᱟᱹᱵᱤᱱ ᱴᱷᱮᱡ ᱠᱚ ᱦᱮᱡ ᱞᱮᱱᱟ ᱵᱟ? ᱦᱳᱭ, ᱚᱱᱟ ᱢᱤᱫᱴᱟᱝ ᱯᱷᱳᱱ ᱦᱮᱡ ᱞᱮᱱᱟ᱾ ᱟᱪᱪᱷᱟ᱾ ᱢᱮᱱᱠᱷᱟᱱ ᱩᱱᱠᱩᱧ ᱢᱮᱛᱟᱦᱟᱫ ᱠᱚᱣᱟ, ᱚᱱᱟ ᱞᱟᱡ ᱛᱮᱫ ᱠᱚ ᱦᱟᱞᱟᱝ ᱟᱹᱜᱩᱭ ᱯᱮ᱾ ᱚᱱᱟ ᱛᱤᱨᱯᱤᱭᱟᱜ ᱞᱮᱠᱟ ᱡᱟᱦᱟᱸ ᱜᱩᱵᱨᱤ ᱠᱚ ᱯᱟᱥᱱᱟᱣ ᱟᱠᱟᱱᱟ, ᱚᱱᱟ ᱠᱚ ᱦᱟᱞᱟᱝ ᱟᱹᱜᱩᱭ ᱯᱮ᱾ ᱚᱱᱟ ᱠᱚ ᱦᱟᱞᱟᱝ ᱟᱹᱜᱩ ᱛᱮ ᱠᱚᱨᱦᱟ ᱠᱟᱛᱮ ᱡᱚᱢ ᱯᱮ᱾ ᱵᱟᱝᱟ᱾ ᱦᱟᱞᱟᱝ ᱟᱹᱜᱩ ᱠᱟᱛᱮ ᱚᱱᱟ ᱠᱚᱫᱚ ᱥᱟᱱᱟᱢᱟᱜ ᱢᱤᱫ ᱴᱷᱮᱱ ᱢᱮᱥᱟ ᱠᱟᱛᱮ, ᱡᱚᱭᱮᱱᱴ ᱠᱟᱛᱮ, ᱢᱩᱱᱜᱟᱹ ᱞᱚᱲᱮ ᱮᱢ ᱠᱟᱛᱮ, ᱚᱱᱟ ᱫᱚ ᱢᱳᱵᱟᱭᱤᱞ ᱮᱢ ᱠᱟᱛᱮ, ᱚᱱᱟ ᱫᱚ ᱥᱤᱞᱟᱹᱭ ᱞᱟᱴᱷᱟ ᱦᱩᱭᱩᱜᱼᱟ᱾ ᱢᱮᱱᱠᱷᱟᱱ ᱩᱱᱠᱩ ᱚᱞ ᱠᱷᱚᱵᱟ ᱢᱟᱹᱱᱢᱤ ᱢᱳᱵᱟᱭᱤᱞ ᱫᱚ ᱵᱟᱠᱚ ᱥᱤᱞᱟᱹᱭ ᱞᱟᱴᱷᱟ᱾ ᱤᱧ ᱢᱮᱛᱟᱫ ᱠᱚ ᱛᱟᱦᱮᱱ ᱚᱱᱟ ᱫᱚ ᱤᱡ ᱚᱰᱚᱠᱟ ᱢᱮᱱᱛᱮ᱾ ᱢᱮᱱᱠᱷᱟᱱ ᱚᱱᱟ ᱵᱟᱠᱚ ᱠᱟᱹᱢᱤ ᱞᱮᱜᱼᱟ᱾ ᱤᱧᱟᱜ ᱢᱟᱱᱛᱟᱨ ᱫᱟᱲᱮ ᱵᱮᱠᱟᱨ ᱮᱱᱟ, ᱩᱱᱤ ᱫᱚ ᱜᱚᱡ ᱩᱛᱟᱹᱨ ᱮᱱᱟᱭ᱾ ᱵᱟᱝ ᱵᱚᱞᱚ ᱞᱮᱱᱟ ᱢᱟᱱᱛᱟᱨ ᱫᱟᱲᱮ᱾ ᱢᱟᱱᱛᱟᱨ ᱫᱟᱲᱮ ᱚᱸᱰᱮ ᱵᱟᱝ ᱥᱮᱴᱮᱨ ᱫᱟᱲᱮᱭᱟᱫᱟ᱾ ᱚᱱᱟ ᱵᱟᱦᱨᱮ ᱨᱮᱜᱮ ᱛᱟᱦᱮᱸᱭᱮᱱᱟ᱾ ᱚᱱᱟ ᱵᱟᱦᱨᱮ ᱨᱮᱜᱮ ᱪᱟᱞᱟᱣ ᱮᱱᱟ᱾ ᱫᱤᱫᱤ ᱵᱤᱱ ᱟᱸᱡᱚᱢ ᱠᱮᱜᱼᱟ? ᱦᱮᱸ? ᱡᱚᱛᱚᱣᱟᱜ ᱞᱤᱧ ᱟᱸᱡᱚᱢ᱾ ᱟᱸᱡᱚᱢ ᱠᱮᱜᱼᱟ ᱵᱤᱱ ᱛᱚ? ᱡᱟᱦᱟᱸ ᱛᱤᱱᱟᱹᱜ ᱜᱮ ᱯᱮᱥᱮᱱᱴ ᱠᱚ ᱦᱤᱡᱩᱜ ᱠᱟᱱᱟ, ᱡᱚᱛᱚ ᱠᱚ ᱜᱩᱡᱩᱜ ᱠᱟᱱᱟ᱾ ᱮᱱᱛᱮ ᱨᱮᱦᱚᱸ ᱱᱩᱭ ᱵᱟᱵᱟᱭ ᱞᱟᱹᱭᱮᱜᱼᱟᱭ, ᱟᱡᱟᱜ ᱫᱟᱲᱮ ᱛᱮᱜᱮ ᱡᱚᱛᱚ ᱠᱚ ᱤᱧ ᱢᱮᱛᱟ ᱵᱤᱱ ᱠᱟᱱ ᱛᱟᱦᱮᱸᱫ ᱯᱟᱨᱟ, ᱢᱟᱱᱮ ᱢᱟᱱᱛᱟᱨ ᱯᱷᱟᱱᱛᱟᱨ ᱫᱚ ᱪᱮᱫ ᱦᱚᱸ ᱵᱟᱭ ᱞᱟᱹᱠᱛᱤ᱾ ᱰᱟᱠᱛᱚᱨ ᱢᱮᱱᱟᱜ ᱠᱚᱣᱟ, ᱢᱟᱱᱮ ᱡᱚᱛᱚᱣᱟᱜ ᱠᱚ ᱥᱚᱢᱟᱫᱷᱟᱱ ᱫᱟᱲᱮᱭᱟᱜᱼᱟ᱾ ᱟᱪᱪᱷᱟ, ᱱᱩᱭ ᱵᱟᱵᱟ ᱫᱚ ᱮᱲᱮ ᱜᱮ ᱛᱚᱵᱮ? ᱮᱲᱮ ᱜᱮᱭᱟᱭ, ᱢᱤᱫᱴᱮᱱ ᱴᱷᱚᱠ ᱵᱟᱵᱟ᱾ ᱜᱮᱸᱰᱟᱭᱮᱫ ᱵᱚᱱᱟᱭ ᱥᱮ? ᱜᱮᱸᱰᱟᱭᱮᱫ ᱵᱚᱱᱟᱭ᱾ ᱟᱪᱪᱷᱟ ᱵᱟᱵᱟ, ᱢᱤᱫᱴᱮᱱ ᱞᱟᱹᱭ ᱵᱤᱱ ᱥᱮ᱾ ᱟᱪᱪᱷᱟ, ᱱᱚᱜᱼᱚ ᱱᱚᱣᱟ ᱠᱚ ᱨᱮᱠᱚᱨᱰᱤᱝ ᱪᱟᱹᱞᱩ ᱟᱠᱟᱱᱟ ᱜᱚᱴᱟ ᱜᱮ᱾ ᱱᱚᱣᱟ ᱠᱚ ᱧᱮᱞ ᱛᱮᱦᱚᱸ ᱥᱟᱹᱨᱤ ᱥᱟᱹᱨᱤ ᱞᱮᱠᱟ ᱜᱮ ᱵᱩᱡᱷᱟᱹᱜᱼᱟ᱾ ᱦᱳᱭ᱾ ᱫᱤᱫᱤ, ᱪᱮᱫ ᱞᱟᱝ ᱪᱤᱠᱟᱹᱭᱟ ᱢᱟᱥᱮ? ᱠᱟᱹᱴᱤᱡ ᱢᱟᱲᱟᱝ ᱞᱟᱝ ᱵᱩᱡᱷᱟᱹᱣ ᱧᱚᱜ ᱟᱭᱟ ᱥᱮ ᱪᱮᱫ? ᱦᱳᱭ, ᱢᱟᱲᱟᱝ ᱞᱟᱝ ᱵᱩᱡᱷᱟᱹᱣᱟᱭᱟ᱾ ᱵᱩᱡᱷᱟᱹᱣ ᱧᱚᱜ ᱟᱭᱟ ᱞᱟᱝ᱾ ᱟᱪᱪᱷᱟ, ᱵᱟᱵᱟ, ᱛᱚᱵᱮ ᱡᱷᱚᱛᱚ ᱠᱚ ᱵᱮᱥᱚᱜ ᱠᱟᱱᱟ ᱟᱢᱟᱜ ᱛᱮᱜᱮ ᱵᱟᱝ? ᱡᱚᱛᱚ ᱠᱚ ᱵᱮᱥᱚᱜ ᱠᱟᱱᱟ ᱤᱧ ᱨᱮᱱ ᱵᱚᱸᱜᱟ ᱵᱩᱨᱩ ᱫᱟᱨᱟᱭ ᱛᱮ᱾ ᱟᱢ ᱨᱮᱱ ᱵᱚᱸᱜᱟ ᱛᱮᱜᱮ? ᱤᱧ ᱫᱟᱨᱟᱭ ᱫᱚ ᱵᱟᱝ, ᱤᱧ ᱨᱮᱱ ᱵᱚᱸᱜᱟ ᱵᱩᱨᱩ ᱫᱟᱨᱟᱭ ᱛᱮ ᱥᱟᱱᱟᱢᱟᱜ ᱥᱚᱢᱵᱷᱚᱵᱚᱜ ᱠᱟᱱᱟ᱾ ᱟᱹᱰᱤ ᱢᱟᱨᱟᱝ ᱵᱚᱸᱜᱟᱢ ᱥᱮᱵᱟ ᱠᱟᱣᱱᱟ ᱱᱚᱰᱮ ᱵᱟᱝ? ᱰᱟᱹᱱ ᱵᱚᱸᱜᱟ, ᱰᱟᱹᱦᱲᱤ ᱵᱚᱸᱜᱟ, ᱵᱷᱩᱛ ᱨᱮᱱ ᱥᱤᱢᱟᱹ ᱵᱚᱸᱜᱟ᱾ ᱦᱟᱯᱮ, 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 ᱫᱤᱫᱤ, ᱦᱟᱯᱮ, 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 ᱥᱟᱦᱮᱫ ᱢᱮ, ᱥᱟᱦᱮᱫ ᱢᱮ, ᱟᱢ, ᱚᱝ ᱵᱟᱵᱟ, ᱥᱟᱦᱮᱫ ᱢᱮ ᱵᱷᱟᱹᱜᱤ ᱴᱷᱤᱠ᱾ ᱱᱚᱰᱮ ᱵᱟᱵᱟᱢ ᱫᱮᱠᱷᱟᱜ ᱠᱟᱱᱟ᱾ ᱵᱟᱵᱟᱢ ᱫᱮᱠᱷᱟᱜ ᱠᱟᱱᱟ ᱱᱚᱰᱮ᱾ ᱡᱚᱛᱚ ᱦᱚᱲᱮᱢ ᱜᱚᱡ ᱪᱟᱵᱟᱭᱮᱫ ᱠᱚᱛᱮ ᱱᱚᱰᱮ ᱵᱟᱵᱟᱢ ᱫᱮᱠᱷᱟᱜ ᱠᱟᱱᱟ᱾ ᱮᱭᱟ ᱠᱚᱠᱞᱚ ᱢᱟᱹᱱᱢᱤ, ᱟᱢ ᱜᱮ ᱠᱚᱠᱞᱚ ᱢᱟᱹᱱᱢᱤ᱾ ᱤᱧ ᱢᱟ ᱤᱧ ᱵᱟᱹᱦᱩ ᱴᱷᱮᱡ ᱚᱠᱟ ᱡᱮ ᱢᱳᱵᱟᱭᱤᱞ ᱫᱚᱦᱚᱢ ᱞᱟᱹᱭ ᱠᱮᱜᱼᱟ, ᱟᱞᱮ ᱴᱷᱮᱡ ᱢᱟ ᱱᱮᱴᱣᱟᱨᱠ ᱜᱮ ᱵᱟᱭ ᱧᱟᱢᱟ᱾ ᱛᱚᱵᱮ ᱢᱟᱱᱛᱟᱨ ᱛᱮ ᱵᱮᱥᱚᱜᱼᱟᱭ ᱪᱤᱠᱟᱹᱛᱮ? ᱩᱱᱤ ᱢᱟ ᱰᱟᱠᱛᱚᱨ ᱠᱷᱟᱱᱟᱧ ᱤᱫᱤ ᱠᱮᱫᱮᱧ, ᱵᱮᱥ ᱠᱮᱫᱮᱭᱟ᱾ ᱟᱨ ᱟᱢᱮᱢ ᱞᱟᱹᱭᱮᱜᱼᱟ ᱢᱟᱱᱛᱟᱨ ᱛᱮ ᱵᱮᱥ᱾ ᱟᱨ ᱱᱚᱜᱼᱚ ᱱᱚᱣᱟ ᱠᱚ ᱞᱟᱹᱭ ᱢᱮᱥᱮ, ᱱᱚᱜᱼᱚᱭ ᱡᱮ ᱠᱮᱢᱮᱨᱟ ᱠᱚ, ᱢᱳᱵᱟᱭᱤᱞ ᱠᱚ, ᱴᱚᱨᱪ ᱠᱚ ᱪᱮᱫ ᱠᱚᱢ ᱟᱠᱟ ᱠᱟᱜᱼᱟ, ᱪᱤᱞᱤ ᱠᱚᱠᱚ ᱧᱮᱞᱮᱫ ᱵᱚᱱᱟ ᱥᱮ ᱱᱚᱣᱟ ᱫᱚ ᱟᱨ ᱪᱮᱫ ᱥᱤᱥᱴᱮᱢ ᱠᱟᱱᱟ? ᱵᱟᱵᱟ, ᱱᱚᱣᱟ ᱠᱚᱫᱚ ᱡᱚᱛᱚ ᱮᱲᱮ ᱜᱮᱭᱟ᱾ ᱮᱲᱮ ᱜᱮᱭᱟ? ᱮᱲᱮ ᱜᱮᱭᱟ ᱥᱮ? ᱡᱚᱛᱚ ᱜᱮ ᱮᱲᱮ ᱜᱮᱭᱟ ᱱᱚᱣᱟ ᱠᱚᱫᱚ᱾ ᱪᱤᱠᱟ? ᱱᱚᱣᱟ ᱫᱚ ᱥᱟᱹᱨᱤᱭᱟᱜ ᱠᱚᱫᱚ ᱵᱟᱝ ᱠᱟᱱᱟ᱾ ᱦᱮᱸ? ᱱᱚᱣᱟ ᱚᱲᱟᱜ ᱵᱤᱱ ᱧᱮᱞᱮᱜᱼᱟ? ᱱᱚᱣᱟ ᱚᱲᱟᱜ ᱠᱷᱚᱱᱟᱜ ᱵᱟᱦᱨᱮ ᱫᱚ ᱢᱩᱡ ᱦᱚᱸ ᱢᱩᱡ ᱱᱚᱣᱟ ᱫᱚ ᱵᱟᱠᱚ ᱧᱮᱞ ᱫᱟᱲᱮᱭᱟᱜ ᱠᱟᱱᱟ᱾ ᱳᱦᱳ᱾ ᱱᱚᱣᱟ ᱠᱚᱫᱚ ᱡᱚᱛᱚ ᱢᱟᱹᱱᱢᱤ ᱮᱲᱮ ᱠᱷᱟᱹᱛᱤᱨ ᱱᱚᱣᱟ ᱠᱚᱫᱚ ᱡᱚᱛᱚᱧ ᱫᱚᱦᱚ ᱟᱠᱟᱫᱼᱟ᱾ ᱢᱟᱹᱱᱢᱤ ᱠᱚᱧ ᱯᱟᱹᱛᱭᱟᱹᱣ ᱦᱚᱪᱚ ᱠᱚ ᱠᱷᱟᱹᱛᱤᱨ ᱱᱚᱣᱟ ᱠᱚᱫᱚᱧ ᱫᱚᱦᱚ ᱟᱠᱟᱫ ᱛᱮ ᱞᱟᱭᱤᱵᱷᱚᱜ ᱠᱟᱱᱟ ᱢᱮᱱᱛᱮ ᱤᱧ ᱫᱩᱧ ᱞᱟᱹᱭ ᱟᱠᱚ ᱠᱟᱱᱟ᱾ ᱫᱤᱫᱤ ᱵᱤᱱ ᱵᱩᱡᱷᱟᱹᱣ ᱠᱮᱫᱟ? ᱟᱢ ᱜᱮ ᱵᱩᱡᱷᱟᱹᱣ ᱢᱮ᱾ ᱟᱫᱚ ᱤᱧᱮ ᱢᱤᱛᱟᱹᱧ ᱠᱟᱱᱟ, ᱱᱚᱣᱟ ᱫᱚ ᱫᱤᱡᱟ ᱟᱢᱮᱨᱤᱠᱟ ᱨᱮᱱ ᱦᱚᱲ ᱠᱚ ᱧᱮᱞᱮᱫᱼᱟ ᱞᱟᱹᱭᱟᱹᱧ ᱠᱟᱱᱟ᱾ ᱱᱩᱱᱟᱹᱜ ᱟᱢᱮᱨᱤᱠᱟ ᱨᱮᱱ ᱦᱚᱲ᱾ ᱩᱱ ᱢᱟᱨᱟᱝ᱾ ᱤᱧ ᱢᱮᱛᱟ ᱵᱤᱱ ᱠᱟᱱᱟ ᱵᱟᱨᱚᱢᱵᱟᱨ ᱩᱱᱤ ᱚᱡᱷᱟ ᱠᱚᱴᱷᱮᱱ ᱫᱚ ᱟᱞᱚᱵᱤᱱ ᱪᱟᱞᱟᱜ, ᱩᱱᱤ ᱰᱟᱠᱛᱚᱨ ᱠᱷᱟᱱᱟ ᱜᱮ ᱪᱟᱞᱟᱜ ᱵᱤᱱ᱾ ᱵᱷᱟᱹᱜᱤᱢ ᱤᱫᱤ ᱠᱮᱫᱮ ᱛᱮ ᱵᱟᱠᱷᱟᱱ ᱩᱱᱤ ᱦᱚᱸᱢ ᱜᱚᱡ ᱦᱚᱪᱚᱭᱮ᱾ ᱵᱟᱠᱷᱟᱡ ᱢᱟᱭ ᱜᱚᱡ ᱠᱚᱜᱼᱟᱭ ᱵᱟᱥᱮ᱾ ᱟᱫᱚ? ᱤᱧ ᱫᱚ ᱪᱤᱱᱛᱟᱹᱧ ᱵᱩᱡᱷᱟᱹᱣ ᱠᱮᱜᱼᱟ, ᱦᱟᱹᱛᱤ ᱞᱮᱵᱮᱫ ᱯᱩᱴᱷᱩᱡ ᱠᱟᱫᱮᱭᱟᱭ, ᱞᱟᱡ ᱪᱷᱤᱛᱤ ᱵᱤᱛᱤ ᱟᱠᱟᱱᱟ, ᱚᱱᱟ ᱫᱚ ᱢᱟᱱᱛᱟᱨ ᱛᱮᱫᱚ ᱪᱤᱠᱟᱹᱛᱮ ᱵᱮᱥᱚᱜᱼᱟ? ᱪᱤᱠᱟᱹ ᱵᱮᱥᱚᱜᱼᱟ? ᱚᱱᱟ ᱫᱚ ᱰᱟᱠᱛᱚᱨ ᱦᱟᱱᱟ ᱱᱟᱣᱟ ᱤᱭᱟᱹ ᱠᱟᱛᱮ ᱚᱸᱰᱮ ᱠᱚ ᱥᱤᱞᱟᱹᱭᱟ᱾ ᱦᱳᱭ᱾ ᱟᱨ ᱢᱤᱫᱴᱟᱝ ᱡᱟᱸᱜᱟ ᱨᱟᱹᱯᱩᱫ ᱟᱠᱟᱱᱟ ᱮᱠᱥᱤᱰᱮᱱᱴ ᱛᱮ, ᱚᱱᱟ ᱦᱚᱸ ᱢᱟᱱᱛᱟᱨ ᱛᱮ ᱪᱤᱠᱟᱹᱛᱮ ᱵᱮᱥᱚᱜᱼᱟ ᱢᱟᱥᱮ? ᱚᱱᱟ ᱰᱟᱠᱛᱚᱨ ᱠᱷᱟᱱᱟ ᱤᱫᱤ ᱠᱟᱛᱮ ᱰᱟᱠᱛᱚᱨ ᱠᱷᱟᱱᱟ ᱤᱫᱤ ᱞᱮᱱᱟ ᱥᱮ, ᱚᱱᱟ ᱥᱤᱞᱟᱹᱭᱟᱠᱚ ᱥᱮ᱾ ᱦᱳᱭ᱾ ᱡᱚᱠᱷᱚᱱᱮ ᱞᱟᱹᱭᱮᱜᱼᱟ ᱱᱩᱭᱮ ᱵᱮᱥᱮᱜᱼᱟ, ᱚᱱᱟ ᱜᱮᱛᱚ ᱤᱧ ᱢᱟ ᱪᱤᱱᱛᱟᱹ ᱵᱚᱞᱚ ᱟᱹᱫᱤᱧᱟ᱾ ᱰᱟᱠᱛᱚᱨ ᱦᱚᱸᱠᱚ ᱥᱤᱞᱟᱹᱭ ᱫᱚᱠᱚ ᱥᱤᱞᱟᱹᱭᱟ, ᱢᱮᱱᱠᱷᱟᱱ ᱵᱮᱥ ᱫᱚ ᱵᱟᱭ ᱵᱮᱥᱚᱜᱼᱟ᱾ ᱦᱳᱭ, ᱢᱟᱱᱮ ᱥᱤᱞᱟᱹᱭ ᱛᱮ ᱪᱷᱳᱴᱟ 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 ᱱᱟᱥᱮ ᱛᱟᱲᱟᱢ ᱜᱮᱭᱟ᱾ ᱟᱹᱰᱤ ᱢᱟᱨᱟᱝ ᱵᱚᱠᱟᱢ ᱵᱮᱱᱟᱣ ᱠᱤᱫᱤᱧᱟ ᱤᱧ ᱥᱟᱞᱟᱜ ᱛᱮ ᱟᱨᱦᱚᱸ ᱟᱹᱰᱤ ᱜᱟᱱ ᱢᱟᱹᱱᱢᱤ᱾ ᱮ ᱫᱤᱫᱤ, ᱫᱤᱫᱤ, ᱢᱟᱥᱮ ᱥᱟᱵᱮ ᱵᱤᱱ ᱫᱩᱥᱛᱩ᱾